ᱱᱚᱣᱟ ᱯᱚᱭᱥᱟ ᱨᱮᱭᱟᱜ ᱦᱟᱹᱴᱤᱧ ᱮᱱᱟ ᱪᱤᱠᱟᱹᱛᱮ? ᱢᱟᱱᱮ ᱢᱤᱫ ᱠᱞᱟᱥ ᱨᱮᱱᱟᱜ ᱯᱮ ᱯᱷᱤᱞᱟᱯ ᱞᱮᱫᱟ? ᱥᱮᱢ, ᱦᱮᱸ, ᱥᱮᱢ᱾ ᱟᱞᱮ ᱢᱟ ᱚᱞᱪᱤᱠᱤ ᱛᱮᱞᱮ ᱯᱟᱲᱦᱟᱜ ᱠᱟᱱᱟ, ᱢᱮᱱᱠᱷᱟᱱ ᱚᱞᱪᱤᱠᱤ ᱛᱮ ᱮᱠᱷᱚᱱ ᱵᱳᱭ ᱠᱚᱫᱚ ᱟᱹᱣᱨᱤ ᱪᱷᱟᱯᱟᱜᱼᱟ᱾ ᱯᱟᱲᱦᱟᱣ ᱛᱮ ᱠᱟᱹᱴᱤᱡ ᱮᱴᱠᱮᱴᱚᱬᱮ ᱠᱚ ᱦᱩᱭᱩᱜ ᱠᱟᱱᱟ᱾ ᱱᱚᱣᱟ ᱯᱷᱟᱥᱴ ᱥᱮᱢᱤᱥᱴᱟᱨ, ᱥᱮᱠᱮᱱᱰ ᱥᱮᱢᱤᱥᱴᱟᱨ, ᱟᱨᱦᱚᱸ ᱱᱚᱣᱟ ᱛᱷᱟᱨᱰ ᱥᱮᱢᱤᱥᱴᱟᱨ ᱟᱨ ᱠᱤᱪᱷᱩ ᱫᱤᱱ ᱠᱷᱟᱱ ᱯᱚᱨ ᱜᱮ 8 ᱛᱟᱹᱨᱤᱠᱷ ᱠᱷᱚᱱ ᱥᱮᱯᱴᱮᱢᱵᱚᱨ ᱨᱮᱭᱟᱜ ᱮᱦᱚᱵᱚᱜ ᱠᱟᱱᱟ᱾ ᱛᱚ ᱞᱟᱹᱭ ᱞᱮᱠᱷᱟᱱ ᱢᱟᱱᱮ ᱪᱤᱠᱤᱛᱮ ᱪᱷᱟᱯᱟ ᱟᱠᱟᱱ ᱯᱚᱛᱚᱵ ᱪᱷᱟᱲᱟ ᱜᱮ ᱯᱟᱲᱦᱟᱜ ᱠᱟᱱᱟᱞᱮ᱾ ᱪᱤᱠᱤᱛᱮ ᱯᱚᱛᱚᱵ ᱵᱟᱹᱱᱩᱜᱼᱟ? ᱪᱮᱫ ᱮᱢ ᱢᱮᱱᱫᱟ? ᱟᱹᱣᱨᱤ ᱪᱷᱟᱯᱟᱜᱼᱟ᱾ ᱟᱪᱪᱷᱟ, ᱟᱪᱪᱷᱟ᱾ 12 ᱮ ᱯᱟᱲᱦᱟᱜ ᱠᱟᱱᱟ, ᱱᱚᱰᱮ ᱟᱹᱰᱤ ᱢᱟᱨᱟᱝ ᱢᱤᱫᱴᱮᱱ ᱚᱵᱷᱤᱡᱳᱜᱽ ᱨᱟᱠᱟᱵ ᱦᱤᱡᱩᱜ ᱠᱟᱱᱟ, ᱡᱟᱦᱟᱸ ᱫᱚ ᱥᱠᱚᱞᱟᱨᱥᱤᱯ ᱯᱮ ᱯᱩᱱ ᱦᱚᱲ ᱠᱚ ᱮᱢ ᱞᱮᱜᱼᱟ ᱠᱚ, ᱡᱟᱦᱟᱸ ᱫᱚ ᱚᱠᱚᱭ ᱫᱚ 10,000, ᱚᱠᱚᱭ ᱫᱚ 9,000, ᱚᱠᱚᱭ ᱫᱚ 20,000᱾ ᱢᱟᱱᱮ ᱚᱠᱚᱭ ᱦᱟᱛᱟᱣ ᱛᱟᱵᱚᱱᱟᱭ, ᱚᱠᱚᱭ ᱴᱷᱮᱱ ᱱᱤᱭᱟᱹ ᱠᱩᱠᱞᱤ ᱵᱚᱱ ᱫᱚᱦᱚᱭᱟᱵᱚᱱ? ᱟᱨ ᱱᱚᱰᱮ ᱡᱟᱦᱟᱸ ᱞᱟᱹᱭ ᱠᱮᱫᱟᱭ, ᱡᱟᱦᱟᱸ ᱥᱤᱞᱮᱵᱟᱥ ᱱᱚᱰᱮ ᱞᱮᱠᱟ ᱠᱟᱛᱮ ᱦᱩᱭᱩᱜ ᱠᱟᱱᱟ, ᱯᱷᱳᱨᱛᱷ ᱥᱮᱢᱤᱥᱴᱟᱨ ᱡᱟᱦᱟᱸ ᱫᱤᱥᱚᱜ ᱠᱟᱱᱟ ᱥᱟᱢᱟᱝ ᱨᱮ, ᱥᱟᱱᱛᱟᱞᱤ ᱛᱮ ᱞᱟᱹᱭ ᱫᱟᱵᱚᱱ, ᱱᱚᱛᱮ ᱥᱟᱱᱛᱟᱞᱤ ᱢᱤᱰᱤᱭᱟᱢ ᱠᱟᱱᱟ, ᱥᱟᱱᱛᱟᱞᱤ ᱥᱮ ᱚᱞᱪᱤᱠᱤ ᱛᱮ ᱚᱞᱚᱜ ᱯᱟᱲᱦᱟᱜ, ᱚᱛᱷᱚᱪᱚ ᱚᱞᱪᱤᱠᱤ ᱨᱮᱱᱟᱜ ᱥᱤᱞᱮᱵᱟᱥ ᱵᱟᱝ ᱧᱟᱢᱚᱜ ᱠᱟᱱᱟ᱾ ᱟᱞᱮ ᱱᱚᱰᱮ BDO ᱴᱷᱮᱱ ᱞᱮ ᱡᱟᱱᱟᱣ ᱠᱟᱫᱟ, DM ᱴᱷᱮᱱ ᱞᱮ ᱡᱟᱱᱟᱣ ᱠᱟᱫᱟ, DI ᱴᱷᱮᱱ ᱞᱮ ᱡᱟᱱᱟᱣ ᱠᱟᱫᱟ, ᱪᱮᱫ ᱠᱚ ᱞᱟᱹᱭᱟ, PO ᱠᱟᱢ W ᱴᱷᱮᱱ ᱞᱮ ᱡᱟᱱᱟᱣ ᱠᱟᱫᱟ᱾ ᱵᱟᱣᱩᱱᱰᱟᱨᱤ ᱣᱟᱞ, BDO ᱞᱟᱹᱭ ᱠᱮᱫᱟᱭ ᱡᱮ ᱦᱮᱸ ᱦᱚᱭᱮ ᱡᱟᱵᱮ, PO ᱠᱟᱢ W ᱞᱟᱹᱭ ᱠᱮᱫᱟᱭ ᱡᱮ ᱦᱮᱸ ᱦᱚᱭᱮ ᱡᱟᱵᱮ᱾ ᱫᱤᱭᱮ ᱛᱟᱨᱯᱚᱨᱮ ᱪᱮᱫ ᱠᱮᱫᱟᱭ, ᱦᱚᱴᱟᱛ ᱠᱚᱨᱮ ᱢᱤᱫ ᱫᱤᱱᱮ ᱦᱮᱡ ᱮᱱᱟᱭ, ᱦᱮᱰᱢᱟᱥᱴᱟᱨᱮ ᱢᱮᱛᱟᱭ ᱠᱟᱱᱟᱭ, "না, এখন পাঁচিল টাচিল হবে না, এখন বাঁশ ফাঁস নিয়ে এসে বেড়া ফেড়া দিয়ে ঘিরে দাও।" ᱚᱠᱚᱭ ᱞᱟᱹᱭ ᱠᱮᱫᱟ ᱱᱤᱭᱟᱹ ᱡᱮᱱᱚ? ᱱᱚᱣᱟ ᱫᱚ PO ᱠᱟᱢ W᱾ ᱚᱱᱟ, ᱱᱩᱭ ᱟᱹᱰᱤ ᱢᱤᱫᱴᱮᱱ ᱚᱵᱷᱤᱡᱳᱜᱽ ᱨᱟᱠᱟᱵ ᱠᱟᱫᱟ, ᱱᱤᱭᱟᱹ ᱫᱚ ᱥᱟᱹᱨᱤ ᱜᱮ ᱟᱹᱰᱤ ᱦᱟᱦᱟᱲᱟ ᱠᱟᱛᱷᱟ᱾ ᱱᱚᱰᱮ ᱠᱟᱹᱴᱤᱡ ᱠᱮᱢᱮᱨᱟᱢᱮᱱ ᱟᱹᱪᱩᱨ ᱵᱮᱱ, ᱱᱩᱠᱩ ᱜᱤᱫᱽᱨᱟᱹ ᱠᱚ ᱡᱟᱦᱟᱸ ᱦᱳᱥᱴᱮᱞ ᱨᱮᱠᱚ ᱛᱟᱦᱮᱱᱟᱠᱚ, ᱚᱸᱰᱮ ᱢᱤᱫᱴᱮᱱ ᱯᱟᱹᱪᱤᱞ ᱵᱟᱹᱱᱩᱜᱼᱟ, ᱜᱷᱮᱨᱟ ᱵᱟᱹᱱᱩᱜᱼᱟ, ᱥᱟᱵᱷᱟᱵᱤᱠ ᱱᱤᱭᱟᱹ ᱠᱟᱛᱷᱟ ᱨᱟᱠᱟᱵ ᱨᱮᱱᱟᱜ, ᱡᱟᱦᱟᱸ ᱫᱚ ᱢᱤᱫᱴᱮᱱ ᱢᱟᱴᱷ, ᱯᱷᱟᱸᱠᱟ ᱢᱟᱴᱷ ᱨᱮ ᱠᱟᱹᱢᱤ, ᱡᱟᱦᱟᱸ ᱫᱚ ᱠᱟᱹᱢᱤ ᱫᱚᱨᱠᱟᱨ ᱛᱟᱦᱮᱸ ᱠᱟᱱᱟ, ᱚᱱᱟ ᱮᱠᱷᱚᱱᱳ ᱟᱹᱣᱨᱤ ᱦᱩᱭᱩᱜᱼᱟ᱾ ᱡᱮ ᱱᱚᱣᱟ ᱵᱚᱰᱤ ᱜᱚᱴᱷᱚᱱ ᱥᱟᱶ ᱥᱟᱶ ᱛᱮᱜᱮ ᱡᱟᱛᱮ ᱟᱯᱮ ᱠᱚᱴᱷᱮᱱ ᱦᱚᱸ ᱡᱟᱛᱮ ᱯᱟᱨᱴ ᱴᱟᱭᱤᱢ ᱢᱤᱫᱴᱟᱝ ᱜᱟᱹᱰᱤ ᱵᱷᱟᱲᱟ ᱥᱩᱢᱩᱝ ᱛᱮᱜᱮ ᱡᱟᱛᱮ ᱱᱩᱠᱩ ᱜᱤᱫᱽᱨᱟᱹ ᱵᱟᱹᱵᱩ ᱢᱟᱹᱭ ᱛᱟᱠᱚ ᱡᱟᱛᱮ ᱴᱤᱭᱩᱥᱤᱱᱤ ᱠᱚ ᱧᱟᱢ ᱢᱟ᱾ ᱱᱚᱰᱮ ᱫᱚ ᱱᱟᱦᱟᱜ ᱜᱤᱫᱽᱨᱟᱹ ᱢᱮᱱᱟᱜ ᱠᱚᱣᱟ ᱫᱟᱨᱡᱤᱞᱤᱝ ᱠᱷᱚᱱ ᱮᱦᱚᱵ ᱠᱟᱛᱮ ᱚᱸᱰᱮ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ᱾ ᱡᱟᱛᱮ ᱧᱟᱢᱚᱜᱼᱟ ᱦᱟᱯᱮᱱ ᱫᱤᱱ ᱨᱮ, ᱚᱱᱟ ᱤᱫᱤ ᱠᱟᱛᱮ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱺᱰᱩᱣᱟᱹ ᱢᱩᱞᱩᱠ ᱯᱟᱦᱴᱟ ᱥᱮᱫ ᱠᱷᱚᱱ ᱢᱤᱫᱴᱟᱝ ᱠᱟᱹᱢᱤ ᱦᱚᱨᱟ ᱥᱟᱵᱚᱜᱼᱟ᱾ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱟᱯᱟᱭ᱾ ᱛᱮᱦᱮᱧ ᱫᱚᱧ ᱦᱮᱡ ᱥᱮᱴᱮᱨ ᱟᱠᱟᱱᱟ ᱡᱟᱦᱟᱸ ᱫᱚ ᱦᱩᱜᱽᱞᱤ ᱡᱮᱞᱟ ᱯᱟᱱᱰᱩᱣᱟ ᱵᱞᱚᱠ ᱨᱮᱱᱟᱜ ᱥᱮ ᱯᱟᱱᱰᱩᱣᱟ ᱢᱩᱞᱩᱠ ᱨᱮᱱᱟᱜ ᱵᱚᱲᱚ ᱥᱚᱨᱥᱟ ᱵᱚᱱ ᱢᱮᱛᱟᱜ ᱠᱟᱱᱟ ᱠᱷᱚᱱᱰᱮᱱ᱾ ᱟᱨ ᱚᱸᱰᱮ ᱜᱮ ᱢᱤᱫᱴᱮᱱ ᱡᱟᱦᱟᱸ ᱟᱵᱚ ᱟᱹᱰᱤ ᱜᱚᱨᱚᱵᱽ ᱨᱮᱱᱟᱜ ᱫᱚ ᱠᱟᱛᱷᱟ ᱠᱟᱱᱟ ᱞᱟᱹᱭ ᱜᱟᱱᱚᱜᱼᱟ, ᱡᱟᱦᱟᱸ ᱫᱚ ᱥᱟᱱᱛᱟᱞᱤ ᱢᱤᱰᱤᱭᱟᱢ ᱥᱮ ᱚᱞᱪᱤᱠᱤ ᱛᱮ ᱚᱞᱚᱜ ᱯᱟᱲᱦᱟᱣ ᱱᱚᱰᱮ ᱟᱭᱢᱟ ᱪᱷᱟᱛᱨᱚ ᱪᱷᱟᱛᱨᱤ ᱠᱚ ᱢᱮᱱᱟᱜ ᱠᱚ ᱛᱟᱵᱚᱱᱟ᱾ ᱟᱨ ᱚᱱᱟ ᱵᱮᱲᱦᱟᱭ ᱛᱮᱜᱮ ᱢᱤᱫ ᱢᱟᱨᱟᱝ ᱵᱳᱨᱰ ᱥᱮ ᱠᱚᱢᱤᱴᱤ ᱵᱮᱨᱮᱫ ᱨᱮᱱᱟᱜ ᱠᱟᱹᱢᱤ ᱦᱚᱨᱟ ᱛᱮᱦᱮᱧ ᱛᱟᱦᱮᱸ ᱠᱟᱱᱟ, ᱡᱟᱦᱟᱸ ᱫᱚ ᱱᱚᱰᱮ ᱵᱚᱲᱚ ᱥᱚᱨᱥᱟ, ᱪᱮᱫ ᱠᱚ ᱢᱮᱛᱟᱜ ᱠᱟᱱᱟ ᱩᱱᱤ ᱫᱚ ᱠᱷᱟᱡ? ᱯᱚᱱᱰᱤᱛ ᱨᱚᱜᱷᱩᱱᱟᱛᱷ ᱢᱩᱨᱢᱩ ᱟᱹᱫᱤᱵᱟᱹᱥᱤ ᱢᱤᱥᱚᱱ ᱴᱷᱮᱱ ᱛᱮᱦᱮᱧ ᱫᱚ ᱢᱤᱴᱤᱝ ᱢᱤᱫᱴᱮᱱ ᱦᱩᱭ ᱠᱟᱱᱟ᱾ ᱟᱨ ᱱᱚᱰᱮ ᱡᱟᱦᱟᱸᱭ ᱜᱚᱢᱠᱮ ᱠᱚ ᱧᱟᱢ ᱠᱟᱜ ᱠᱚᱣᱟ, ᱯᱳᱭᱞᱳ ᱨᱮ ᱜᱚᱢᱠᱮ ᱟᱢᱟᱜ ᱩᱯᱨᱩᱢ ᱞᱟᱹᱭ ᱠᱷᱟᱱᱮᱢ᱾ ᱤᱧᱟᱹᱜ ᱩᱯᱨᱩᱢ ᱫᱚ ᱦᱩᱭᱩᱜ ᱠᱟᱱᱟ, ᱧᱩᱛᱩᱢ ᱛᱤᱧ ᱫᱩᱨᱜᱟ ᱦᱟᱸᱥᱫᱟ, ᱟᱛᱳ ᱫᱚ ᱵᱷᱟᱭᱨᱟ᱾ ᱟᱫᱚ ᱛᱮᱦᱮᱧ ᱱᱚᱰᱮ ᱪᱮᱫ ᱛᱟᱦᱮᱸ ᱠᱟᱱ ᱛᱟᱵᱚᱱᱟ ᱱᱚᱰᱮᱱᱟᱜ? ᱛᱮᱦᱮᱧ ᱫᱚ ᱦᱟᱸᱜ ᱛᱟᱦᱮᱸ ᱠᱟᱱᱟ ᱱᱚᱣᱟ ᱜᱮ, ᱤᱧ ᱫᱚ ᱢᱟᱱᱮ ᱞᱟᱦᱟ ᱢᱮᱱᱮᱡᱤᱝ ᱠᱚᱢᱤᱴᱤ ᱡᱟᱦᱟᱸ ᱠᱚ ᱞᱟᱹᱭᱮᱜᱼᱟ, 23 ᱠᱷᱚᱱ 25 ᱫᱷᱟᱹᱵᱤᱡ ᱡᱟᱦᱟᱸ ᱢᱮᱱᱮᱡᱤᱝ ᱠᱚᱢᱤᱴᱤ ᱛᱟᱦᱮᱸ ᱠᱟᱱᱟ, ᱚᱱᱟ ᱨᱮᱱ ᱦᱚᱸ ᱯᱨᱮᱥᱤᱰᱮᱱᱴ ᱤᱧ ᱛᱟᱦᱮᱸ ᱠᱟᱱᱟ᱾ ᱟᱫᱚ ᱛᱮᱦᱮᱧ ᱫᱚ ᱫᱩᱲᱩᱵ ᱨᱮᱱᱟᱜ ᱠᱟᱨᱚᱱ ᱫᱚ ᱱᱚᱣᱟ ᱜᱮ, ᱟᱫᱚ ᱱᱟᱦᱟᱜ ᱱᱚᱣᱟ ᱨᱮᱱᱟᱜ ᱵᱷᱮᱞᱤᱰᱤᱴᱤ ᱫᱚ ᱛᱟᱦᱮᱸ ᱠᱟᱱᱟ 25ᱥᱮ ᱥᱮᱯᱴᱮᱢᱵᱚᱨ ᱫᱷᱟᱹᱵᱤᱡ᱾ ᱟᱫᱚ ᱚᱱᱟ ᱢᱟᱲᱟᱝ ᱨᱮ ᱥᱚᱨᱠᱟᱨᱤ ᱵᱷᱟᱵᱮ ᱰᱤᱟᱭ ᱢᱟᱫᱽᱫᱷᱚᱢ ᱛᱮ ᱢᱤᱫᱴᱟᱝ ᱜᱟᱨᱡᱮᱱ ᱵᱷᱳᱴ ᱦᱩᱭ ᱨᱮᱭᱟᱜ ᱠᱟᱛᱷᱟ᱾ ᱟᱫᱚ ᱱᱚᱣᱟ ᱨᱮᱱᱟᱜ ᱱᱚᱢᱤᱱᱮᱥᱚᱱ ᱫᱚᱞᱮ ᱯᱷᱟᱭᱤᱞ ᱞᱮᱜᱼᱟ ᱟᱜᱚᱥᱴ ᱨᱮᱱᱟᱜ 20 ᱛᱟᱹᱨᱤᱠᱷ᱾ ᱟᱫᱚ 20 ᱛᱟᱹᱨᱤᱠᱷ ᱱᱚᱢᱤᱱᱮᱥᱚᱱ ᱯᱷᱟᱭᱤᱞ ᱯᱚᱨ ᱧᱮᱞ ᱮᱱᱟ, ᱢᱟᱱᱮ ᱵᱤᱨᱳᱫᱷᱤ ᱯᱚᱠᱠᱷᱮ ᱫᱚ ᱱᱚᱢᱤᱱᱮᱥᱚᱱ ᱵᱟᱠᱚ ᱯᱷᱟᱭᱤᱞ ᱠᱟᱫᱟ᱾ ᱟᱫᱚ ᱚᱱᱟ ᱦᱚᱛᱮᱡ ᱛᱮᱜᱮ ᱵᱷᱳᱴ ᱫᱚ ᱵᱟᱝ ᱦᱩᱭ ᱞᱮᱱᱟ᱾ ᱟᱫᱚ ᱞᱟᱹᱭ ᱜᱟᱱᱚᱜᱼᱟ ᱟᱨᱠᱤ ᱵᱤᱱᱟ ᱯᱨᱚᱛᱤᱫᱚᱱᱫᱤᱛᱟᱭ ᱡᱚᱭᱤ ᱥᱮ ᱳᱣᱟᱠ ᱳᱵᱷᱟᱨ ᱞᱮ ᱧᱟᱢ ᱠᱮᱫᱟ᱾ ᱟᱫᱚ ᱱᱟᱦᱟᱜ ᱴᱤᱟᱭᱥᱤ ᱥᱮ ᱦᱮᱰᱢᱟᱥᱴᱟᱨ ᱥᱟᱝ ᱨᱚᱯᱚᱲ ᱦᱩᱭᱱᱟ, ᱛᱟᱦᱚᱞᱮ ᱪᱮᱫ ᱵᱚᱱ ᱪᱤᱠᱟᱹᱭᱟ, ᱠᱚᱢᱤᱴᱤ ᱛᱚ ᱜᱚᱴᱷᱚᱱ ᱦᱩᱭᱩᱜᱼᱟ᱾ ᱟᱫᱚ ᱚᱱᱟ ᱚᱠᱛᱚ ᱨᱮ ᱴᱤᱟᱭᱥᱤ ᱫᱚ ᱞᱟᱹᱭᱟ, "ᱴᱷᱤᱠ ᱜᱮᱭᱟ ᱥᱮᱨ, ᱤᱧ ᱢᱤᱫ ᱫᱤᱱ ᱴᱟᱭᱤᱢ ᱤᱢᱟᱹᱧ ᱢᱮ, ᱤᱧ ᱰᱤᱟᱭ ᱚᱯᱷᱤᱥ ᱪᱟᱞᱟᱣ ᱦᱚᱪᱚᱣᱟᱹᱧ ᱢᱮ, ᱰᱤᱟᱭ ᱥᱟᱝ ᱤᱧ ᱨᱚᱯᱚᱲ ᱞᱮᱱ ᱜᱮ, ᱛᱟᱨᱯᱚᱨᱮ ᱵᱚᱱ ᱪᱤᱠᱟᱹᱭᱟ, ᱤᱧ ᱞᱟᱹᱭᱟ᱾" ᱟᱫᱚ ᱰᱤᱟᱭ ᱚᱯᱷᱤᱥ ᱥᱮᱱ ᱠᱟᱛᱮᱫ ᱰᱤᱟᱭ ᱡᱟᱱᱟᱣ ᱦᱩᱭᱱᱟ᱾ ᱡᱟᱱᱟᱣ ᱠᱟᱛᱮᱫ ᱚᱸᱰᱮ ᱢᱤᱫᱴᱟᱝ ᱮᱱᱳᱥᱤ ᱮᱢ ᱦᱩᱭ ᱠᱟᱱᱟ᱾ ᱟᱫᱚ ᱦᱟᱸᱜ ᱰᱤᱟᱭ ᱱᱚᱣᱟ ᱜᱮᱭ ᱞᱟᱹᱭ ᱦᱚᱪᱚ ᱠᱟᱜᱼᱟᱭ, ᱱᱩᱠᱩ ᱡᱟᱦᱟᱸᱭ ᱛᱩᱨᱩᱭ ᱜᱚᱴᱟᱝ ᱢᱮᱢᱵᱟᱨ ᱳᱣᱟᱠ ᱳᱵᱷᱟᱨ ᱠᱚ ᱧᱟᱢ ᱠᱟᱫᱟ, ᱱᱩᱠᱩ ᱦᱚᱛᱮᱫ ᱜᱮ ᱠᱚᱢᱤᱴᱤ ᱫᱚ ᱜᱚᱴᱷᱚᱱᱚᱜᱼᱟ᱾ ᱛᱚ ᱤᱧ ᱠᱷᱩᱵ ᱞᱚᱜᱚᱱ ᱜᱮ ᱤᱧ ᱨᱮᱱ ᱡᱟᱦᱟᱸ ᱠᱚ ᱞᱟᱹᱭᱟ ᱱᱚᱢᱤᱱᱤᱧ ᱵᱷᱮᱡᱟ ᱠᱚᱣᱟ, ᱡᱮ ᱦᱤᱞᱳᱜ ᱤᱧ ᱵᱷᱮᱡᱟ ᱠᱚᱣᱟ ᱮᱱᱮ ᱦᱤᱞᱳᱜ ᱜᱮ ᱠᱚᱢᱤᱴᱤ ᱫᱚ ᱜᱚᱴᱷᱚᱱᱚᱜᱼᱟ, ᱚᱱᱟ ᱫᱚ ᱥᱚᱨᱠᱟᱨᱤ ᱵᱷᱟᱵᱮ᱾ ᱟᱪᱪᱷᱟ᱾ ᱟᱫᱚ ᱚᱱᱟ ᱵᱟᱠᱷᱨᱟ ᱛᱮᱜᱮ ᱦᱟᱸᱜ ᱛᱮᱦᱮᱧ ᱫᱚᱞᱮ ᱱᱚᱰᱮ ᱞᱮ ᱫᱩᱲᱩᱵ ᱟᱠᱟᱱᱟ᱾ ᱠᱟᱨᱚᱱ ᱫᱚ ᱪᱮᱫ, ᱱᱚᱰᱮ ᱡᱟᱦᱟᱸᱭ ᱡᱚᱱᱚᱯᱨᱚᱛᱤᱱᱤᱫᱷᱤ ᱠᱚ ᱦᱩᱭ ᱠᱟᱱᱟ, ᱟᱫᱚ ᱵᱮᱥᱤᱨ ᱵᱷᱟᱜᱽ ᱜᱮ ᱱᱟᱣᱟᱱ ᱠᱚ ᱢᱮᱱᱟᱜ ᱠᱚᱣᱟ᱾ ᱟᱫᱚ ᱱᱚᱣᱟ ᱨᱮᱱᱟᱜ ᱥᱤᱥᱴᱮᱢ ᱠᱚ ᱴᱷᱤᱠ ᱵᱟᱠᱚ ᱵᱟᱲᱟᱭ ᱠᱟᱨᱚᱱ ᱛᱮ ᱛᱮᱦᱮᱧ ᱵᱩᱡᱽ ᱦᱚᱪᱚ ᱥᱮ ᱵᱟᱲᱟᱭ ᱦᱚᱪᱚ ᱞᱟᱹᱜᱤᱫ ᱛᱮ ᱫᱩᱲᱩᱵ ᱫᱚ ᱦᱩᱭᱱᱟ᱾ ᱟᱫᱚ ᱫᱩᱲᱩᱵ ᱠᱟᱛᱮᱫ ᱜᱮ ᱛᱮᱦᱮᱧ ᱦᱟᱸᱜ ᱢᱚᱴᱟᱢᱩᱴᱤ ᱢᱤᱫᱴᱟᱝ ᱞᱮ ᱴᱷᱤᱠ ᱟᱠᱟᱫᱟ᱾ ᱯᱨᱮᱥᱤᱰᱮᱱᱴ ᱞᱮᱠᱟ ᱛᱮᱫᱚ ᱦᱟᱸᱜ ᱯᱷᱚᱠᱤᱨ ᱦᱮᱢᱵᱨᱚᱢ ᱜᱮ ᱜᱚᱴᱟ ᱟᱠᱟᱱᱟ᱾ ᱟᱨ ᱱᱚᱰᱮ ᱥᱮᱠᱨᱮᱴᱟᱨᱤ ᱞᱮᱠᱟ ᱛᱮᱫᱚ ᱫᱩᱨᱜᱟ ᱦᱟᱸᱥᱫᱟ, ᱤᱧ, ᱟᱨ ᱯᱩᱱ ᱦᱚᱲ ᱫᱚ ᱢᱮᱢᱵᱟᱨ ᱠᱚ ᱛᱟᱦᱮᱱ ᱠᱟᱱ ᱛᱟᱵᱚᱱᱟ, ᱡᱮᱢᱚᱱ ᱯᱩᱨᱱᱚ ᱦᱟᱸᱥᱫᱟ, ᱵᱚᱪᱪᱚᱱ ᱵᱟᱥᱠᱮ, ᱞᱚᱠᱠᱷᱤᱢᱚᱱᱤ, ᱫᱩᱨᱜᱟᱢᱚᱱᱤ ᱠᱤᱥᱠᱩ ᱟᱨ ᱨᱮᱠᱷᱟ ᱢᱟᱱᱰᱤ᱾ ᱱᱩᱠᱩ ᱦᱟᱛᱮᱫ ᱢᱤᱫᱴᱟᱝ ᱢᱮᱱᱮᱡᱤᱝ ᱠᱚᱢᱤᱴᱤ ᱛᱮᱭᱟᱨᱚᱜ ᱛᱟᱵᱚᱱᱟ᱾ ᱱᱚᱣᱟ ᱵᱟᱠᱷᱨᱟ ᱛᱮᱜᱮ ᱛᱮᱦᱮᱧ ᱜᱟᱞᱢᱟᱨᱟᱣ ᱫᱚᱞᱮ ᱫᱚᱦᱚ ᱞᱮᱫᱟ᱾ ᱟᱪᱪᱷᱟ, ᱱᱚᱰᱮ ᱫᱚ ᱚᱠᱚᱭ ᱠᱚ ᱦᱟᱛᱮᱫ ᱯᱮ ᱱᱚᱰᱮ ᱯᱮ ᱢᱤᱫᱴᱮᱱ ᱯᱮ ᱜᱟᱞᱢᱟᱨᱟᱣ ᱠᱮᱜᱼᱟ? ᱱᱚᱰᱮ ᱫᱚ ᱦᱟᱸᱜ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱭᱟᱜ ᱢᱩᱞᱩᱠ, ᱛᱚᱞᱞᱟᱴ, ᱡᱮᱞᱟ, ᱯᱚᱱᱚᱛ ᱥᱟᱶᱛᱮ ᱱᱚᱣᱟ ᱟᱛᱳ ᱨᱮᱱ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ ᱥᱟᱶᱛᱮ ᱱᱚᱣᱟ ᱤᱥᱠᱩᱞ ᱨᱮ ᱡᱟᱦᱟᱸᱭ ᱟᱵᱚ ᱟᱪᱮᱫ ᱟᱪᱮᱛᱟᱹᱱᱤ ᱠᱚᱠᱚ ᱯᱟᱲᱦᱟᱜ ᱠᱟᱱᱟ, ᱩᱱᱠᱩ ᱨᱮᱱ ᱜᱟᱨᱡᱮᱱ ᱠᱚ, ᱱᱩᱠᱩ ᱥᱟᱱᱟᱢ ᱠᱚ ᱟᱛᱮᱫ ᱛᱮᱦᱮᱧᱟᱜ ᱜᱟᱞᱢᱟᱨᱟᱣ ᱫᱚ ᱞᱮ ᱦᱚᱦᱚ ᱞᱮᱫᱟ᱾ ᱮᱠᱫᱚᱢ᱾ ᱱᱚᱰᱮ ᱯᱮ ᱟᱸᱡᱚᱢ ᱠᱮᱫ ᱛᱟᱵᱚᱱᱟ, ᱡᱟᱦᱟᱸᱭ ᱱᱚᱰᱮ ᱫᱩᱨᱜᱟ ᱦᱟᱸᱥᱫᱟ ᱜᱚᱢᱠᱮ ᱵᱚᱱ ᱧᱟᱢ ᱠᱟᱫᱮᱭᱟ, ᱡᱟᱦᱟᱸᱭ ᱫᱚ ᱥᱮᱠᱨᱮᱴᱟᱨᱤ ᱞᱮᱠᱟᱛᱮ, ᱥᱮᱠᱨᱮᱴᱟᱨᱤ ᱞᱮᱠᱟᱛᱮ ᱵᱟᱪᱷᱱᱟᱣ ᱨᱮ ᱢᱮᱱᱟᱭᱟᱭ᱾ ᱮᱵᱚᱝ ᱱᱚᱰᱮ ᱜᱟᱨᱡᱮᱱ ᱠᱚ ᱦᱟᱛᱮ ᱱᱚᱰᱮ ᱢᱤᱫᱴᱟᱝ ᱫᱩᱲᱩᱵ ᱦᱩᱭ ᱠᱟᱱᱟ᱾ ᱮᱵᱚᱝ ᱱᱚᱰᱮ ᱵᱚᱱ ᱫᱤᱥᱟᱹᱭᱮᱫ ᱠᱚᱣᱟ, ᱱᱚᱰᱮ ᱟᱵᱚᱱᱤᱡ ᱯᱟᱱᱰᱩᱣᱟ ᱢᱩᱞᱩᱠ ᱨᱤᱱᱤᱡ ᱯᱟᱨᱜᱟᱱᱟ, ᱡᱟᱦᱟᱸᱭ ᱫᱚ ᱨᱚᱵᱤᱱ ᱵᱟᱥᱠᱮ ᱜᱚᱢᱠᱮ, ᱱᱚᱰᱮ ᱟᱵᱚ ᱯᱚᱱᱚᱛ ᱯᱟᱨᱜᱟᱱᱟ, ᱯᱚᱱᱚᱛ ᱥᱩᱥᱟᱹᱨᱤᱭᱟᱹ ᱠᱟᱱ ᱫᱚ ᱥᱩᱫᱷᱤᱨ ᱢᱩᱨᱢᱩ ᱜᱚᱢᱠᱮ᱾ ᱱᱚᱰᱮ ᱵᱚᱱ ᱧᱮᱞᱮᱫ ᱠᱚᱣᱟ, ᱱᱚᱛᱮ ᱜᱟᱨᱡᱮᱱ ᱠᱚ ᱢᱮᱱᱟᱜ ᱠᱚᱣᱟ, ᱛᱤᱨᱞᱟᱹ ᱜᱟᱨᱡᱮᱱ, ᱛᱟᱭ ᱛᱚ? ᱦᱮᱸ᱾ ᱛᱚᱞᱞᱟᱴ ᱯᱟᱨᱜᱟᱱᱟ᱾ ᱟᱪᱪᱷᱟ, ᱛᱚᱞᱞᱟᱴ ᱯᱟᱨᱜᱟᱱᱟ ᱵᱟᱵᱟ ᱚᱠᱟᱭᱮᱱ ᱛᱟᱵᱚᱱᱟ ᱠᱷᱟᱡ? ᱵᱷᱚᱨᱚᱛ ᱴᱩᱰᱩ᱾ ᱟᱪᱪᱷᱟ, ᱵᱷᱚᱨᱚᱛ ᱴᱩᱰᱩ ᱦᱟᱱᱛᱮ ᱢᱮᱱᱟᱜ ᱫᱚ᱾ ᱱᱚᱰᱮ ᱡᱟᱦᱟᱸᱭ ᱱᱚᱰᱮ ᱟᱵᱚ ᱥᱟᱢᱟᱡᱤᱠ ᱥᱚᱝᱜᱚᱴᱷᱚᱱ ᱠᱷᱚᱱ ᱢᱟᱨᱟᱝ ᱜᱚᱢᱠᱮ ᱠᱚ ᱥᱮᱴᱮᱨ ᱢᱮᱱᱟᱜ ᱠᱚ ᱛᱟᱵᱚᱱᱟ᱾ ᱟᱨ ᱱᱚᱰᱮ ᱫᱤᱥ ᱦᱩᱫᱤᱥ ᱥᱮ ᱩᱭᱦᱟᱹᱨ ᱵᱷᱟᱵᱽᱱᱟ ᱪᱮᱫ ᱞᱮᱠᱟᱱᱟᱜ ᱟᱜᱟᱢᱤ ᱫᱤᱱ ᱨᱮ ᱡᱟᱦᱟᱸ ᱠᱚ ᱵᱟᱝ ᱦᱩᱭ ᱠᱟᱱᱟ, ᱱᱤᱛᱚᱜ ᱦᱟᱯᱮᱱ ᱫᱤᱱ ᱨᱮ ᱚᱠᱟ ᱞᱮᱠᱟ ᱠᱟᱹᱢᱤ ᱥᱟᱵᱚᱜᱼᱟ, ᱩᱭᱦᱟᱹᱨᱚᱜ ᱠᱟᱱᱟ ᱠᱷᱟᱡ? ᱟᱫᱚ ᱱᱟᱦᱟᱜ ᱪᱟᱞᱟᱣᱮᱱ ᱢᱮᱱᱮᱡᱤᱝ ᱠᱚᱢᱤᱴᱤ ᱯᱟᱦᱴᱟ ᱠᱷᱚᱱ ᱜᱮ ᱠᱟᱹᱢᱤ ᱠᱚ ᱟᱹᱰᱤ ᱞᱚᱜᱚᱱ ᱧᱚᱜ ᱞᱟᱦᱟ ᱤᱫᱤ ᱦᱩᱭᱩᱜᱼᱟ᱾ ᱡᱮᱢᱚᱱ ᱡᱮᱱᱟᱨᱮᱞ ᱢᱤᱴᱤᱝ ᱛᱟᱞᱟ ᱛᱮᱜᱮ ᱱᱚᱣᱟ ᱠᱚᱫᱚ ᱥᱚᱨᱠᱟᱨᱟᱜ ᱚᱲᱟᱜ ᱨᱮ ᱵᱷᱮᱡᱟ ᱦᱩᱭᱩᱜ ᱜᱮᱭᱟ᱾ ᱚᱸᱰᱮ ᱠᱷᱚᱱ ᱜᱮ, ᱪᱮᱫ ᱠᱚ ᱞᱟᱹᱭᱟ, ᱥᱤᱞᱮᱠᱴ ᱠᱟᱛᱮᱫ ᱠᱟᱹᱢᱤ ᱠᱚ ᱦᱤᱡᱩᱜᱼᱟ, ᱠᱟᱹᱢᱤ ᱠᱚ ᱧᱟᱢᱚᱜᱼᱟ᱾ ᱟᱫᱚ ᱱᱟᱦᱟᱜ ᱱᱚᱰᱮ ᱢᱤᱫᱴᱟᱝ ᱡᱤᱱᱤᱥ, ᱢᱟᱱᱮ, 3 ᱵᱚᱪᱷᱚᱨ ᱨᱮᱱᱟᱜ ᱚᱵᱷᱤᱜᱽᱜᱚᱛᱟ ᱛᱮ ᱡᱟᱦᱟᱸ ᱵᱟᱲᱟᱭ ᱠᱟᱱᱟ, ᱛᱮᱦᱮᱧ ᱡᱩᱫᱤ ᱱᱚᱣᱟ ᱥᱠᱩᱞ ᱜᱮ ᱡᱩᱫᱤ ᱵᱟᱝᱞᱟ ᱥᱠᱩᱞ ᱵᱟ ᱮᱴᱟᱜ ᱜᱟᱛᱟᱠ ᱨᱮᱱᱟᱜ ᱥᱠᱩᱞ ᱡᱩᱫᱤ ᱦᱩᱭ ᱠᱚᱜ ᱢᱟ, ᱛᱮᱦᱮᱧ ᱤᱧᱟᱹᱜ ᱡᱟᱦᱟᱸ ᱩᱭᱦᱟᱹᱨ ᱟᱠᱟᱫ ᱛᱟᱵᱚᱱᱤᱧ ᱥᱮ ᱵᱩᱡᱽ ᱟᱠᱟᱫ ᱛᱟᱵᱚᱱᱤᱧ, ᱵᱟᱲᱟᱭ ᱟᱠᱟᱫ ᱛᱟᱵᱚᱱᱤᱧ, ᱛᱟᱦᱚᱞᱮ ᱛᱮᱦᱮᱧ ᱢᱟᱱᱮ ᱟᱵᱚ ᱵᱚᱱ ᱵᱟᱲᱟᱭᱟ ᱦᱩᱜᱽᱞᱤ ᱡᱮᱞᱟ ᱨᱮᱭᱟᱜ ᱯᱟᱺᱰᱩᱣᱟᱹ ᱢᱩᱞᱩᱠ ᱨᱮᱭᱟᱜ ᱢᱟᱨᱟᱝ ᱥᱚᱨᱥᱟ ᱟᱛᱳ ᱨᱮ ᱡᱟᱦᱟᱸ ᱥᱟᱱᱛᱟᱞᱤ ᱢᱤᱰᱤᱭᱟᱢ ᱦᱟᱭ ᱥᱠᱩᱞ ᱢᱮᱱᱟᱜᱼᱟ, ᱡᱟᱦᱟᱸ ᱫᱚ 5 ᱠᱷᱚᱱ 12 ᱠᱞᱟᱥ ᱫᱷᱟᱹᱵᱤᱡ, ᱛᱚ ᱢᱟᱛᱨᱚ ᱱᱚᱰᱮ ᱯᱮᱭᱟ ᱨᱩᱢ ᱢᱮᱱᱟᱜᱼᱟ᱾ ᱱᱚᱣᱟ ᱯᱮᱭᱟ ᱨᱩᱢ ᱨᱮ 12ᱴᱤ ᱠᱞᱟᱥ, ᱟᱴᱴᱤ ᱠᱞᱟᱥ ᱦᱩᱭᱩᱜ ᱠᱟᱱᱟ᱾ ᱱᱚᱣᱟ ᱤᱫᱤ ᱠᱟᱛᱮᱫ ᱟᱹᱰᱤ ᱵᱟᱨ ᱟᱞᱮ ᱞᱮ ᱡᱟᱱᱟᱣ ᱠᱟᱫᱟ᱾ ᱡᱟᱱᱟᱣ ᱠᱟᱛᱮᱫ ᱵᱟᱨ ᱵᱟᱨ ᱠᱚ ᱞᱟᱹᱭ ᱠᱟᱫᱟ, ᱦᱮᱸ, ᱦᱩᱭᱩᱜᱼᱟ᱾ ᱚᱠᱟ ᱨᱮᱯᱮ ᱡᱟᱱᱟᱣ ᱠᱟᱫᱟ ᱯᱮ? ᱟᱞᱮ ᱵᱤᱰᱤᱳ ᱴᱷᱮᱱ ᱞᱮ ᱡᱟᱱᱟᱣ ᱠᱟᱫᱟ, ᱰᱤᱮᱢ ᱴᱷᱮᱱ ᱞᱮ ᱡᱟᱱᱟᱣ ᱠᱟᱫᱟ, ᱰᱤᱟᱭ ᱴᱷᱮᱱ ᱞᱮ ᱡᱟᱱᱟᱣ ᱠᱟᱫᱟ, ᱪᱮᱫ ᱠᱚ ᱞᱟᱹᱭᱟ, ᱯᱤᱳ ᱠᱟᱢ ᱰᱟᱵᱽᱞᱩ ᱴᱷᱮᱱ ᱞᱮ ᱡᱟᱱᱟᱣ ᱠᱟᱫᱟ᱾ ᱢᱟᱱᱮ ᱜᱚᱴᱟ ᱜᱮ ᱱᱚᱝᱠᱟ ᱞᱮᱠᱟ ᱡᱟᱱᱟᱣ ᱦᱩᱭ ᱠᱟᱱᱟ, ᱢᱮᱱᱠᱷᱟᱱ ᱚᱠᱟ ᱦᱚᱸ ᱵᱟᱝ ᱦᱩᱭ ᱞᱮᱱᱟ᱾ ᱟᱫᱚ ᱮᱱᱟᱝᱚᱜ ᱜᱮ ᱢᱤᱫᱴᱟᱝ ᱠᱟᱛᱷᱟᱧ ᱞᱟᱹᱭᱮᱫ ᱛᱟᱦᱮᱸᱫ, ᱛᱳᱭᱳ ᱟᱨ ᱠᱩᱢᱤᱨᱟᱜ ᱠᱟᱛᱷᱟ ᱞᱮᱠᱟ, ᱡᱷᱚᱛᱚ ᱵᱩᱥᱟᱹᱜ ᱮ ᱡᱚᱢ ᱪᱟᱵᱟ ᱠᱮᱫ ᱠᱚᱣᱟ, ᱢᱤᱫᱴᱟᱝ ᱮ ᱫᱚᱦᱚ ᱟᱠᱟᱫᱮᱭᱟᱭ᱾ ᱟᱫᱚ ᱚᱱᱟ ᱢᱤᱫᱴᱟᱝ ᱮ ᱩᱫᱩᱜ ᱟᱞᱮ ᱠᱟᱱᱟᱭ᱾ ᱟᱫᱚ ᱚᱱᱠᱟ ᱞᱮᱠᱟ ᱱᱚᱣᱟ ᱡᱟᱦᱟᱸ ᱮᱴᱟᱪ ᱦᱳᱥᱴᱮᱞ, ᱚᱱᱟ ᱠᱚ ᱩᱫᱩᱜᱟᱫ ᱞᱮᱛᱮ ᱟᱫᱚ ᱠᱚ ᱵᱩᱞᱟᱹᱣ ᱜᱚᱫ ᱠᱟᱜ ᱞᱮᱭᱟ᱾ ᱟᱫᱚ ᱦᱟᱯᱮᱱ ᱫᱤᱱ ᱨᱮ, ᱛᱮᱦᱮᱧ ᱡᱮᱦᱮᱛᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱛᱟᱦᱮᱸ ᱠᱟᱱᱟ, ᱜᱟᱨᱡᱮᱱ ᱠᱚᱠᱚ ᱛᱟᱦᱮᱸ ᱠᱟᱱᱟ, ᱱᱚᱣᱟ ᱟᱛᱳ ᱨᱮᱱ ᱢᱟᱹᱡᱷᱤ ᱵᱟᱵᱟ ᱠᱚᱠᱚ ᱛᱟᱦᱮᱸ ᱠᱟᱱᱟ, ᱱᱚᱝᱠᱟ ᱢᱤᱫᱴᱟᱝ ᱥᱚᱯᱚᱛ ᱥᱮ ᱠᱤᱨᱭᱟᱹ ᱦᱟᱛᱟᱣ ᱦᱩᱭᱱᱟ ᱡᱮ ᱮᱨ ᱯᱚᱨᱮ ᱫᱚ ᱟᱫᱚ ᱱᱚᱣᱟ ᱠᱚᱫᱚ ᱵᱟᱞᱮ ᱟᱲᱟᱜᱟ, ᱮᱠᱫᱚᱢ ᱠᱚᱨᱟᱣ ᱛᱮᱜᱮ ᱦᱩᱭᱩᱜᱼᱟ᱾ ᱡᱮᱢᱚᱱ ᱱᱚᱰᱮ ᱨᱮᱱᱟᱜ ᱯᱨᱚᱛᱷᱚᱢ ᱯᱷᱚᱞᱴ ᱫᱚ ᱦᱩᱭᱩᱜ ᱠᱟᱱᱟ, ᱡᱮᱢᱚᱱ ᱱᱚᱰᱮ ᱢᱤᱫᱴᱟᱝ ᱦᱳᱥᱴᱮᱞ ᱦᱩᱭ ᱠᱟᱱᱟ ᱮᱠᱫᱚᱢ ᱯᱷᱟᱸᱠᱟ ᱨᱮ, ᱟᱛᱳ ᱵᱟᱹᱱᱩᱜᱼᱟ᱾ ᱚᱱᱟ ᱯᱷᱟᱸᱠᱟ ᱚᱲᱟᱜ ᱨᱮ ᱱᱩᱠᱩ ᱜᱤᱫᱽᱨᱟᱹ ᱠᱚ ᱛᱟᱦᱮᱱ ᱠᱟᱱᱟ, ᱠᱚᱲᱟ ᱜᱤᱫᱽᱨᱟᱹ᱾ ᱵᱟᱣᱩᱱᱰᱟᱨᱤ ᱳᱣᱟᱞ ᱵᱟᱹᱱᱩᱜᱼᱟ᱾ ᱵᱟᱣᱩᱱᱰᱟᱨᱤ ᱳᱣᱟᱞ, ᱵᱤᱰᱤᱳᱭ ᱞᱟᱹᱭ ᱠᱮᱫᱟ ᱡᱮ ᱦᱮᱸ, ᱦᱚᱭᱮ ᱡᱟᱵᱮ᱾ ᱯᱤᱳ ᱠᱟᱢ ᱰᱟᱵᱽᱞᱩᱭ ᱞᱟᱹᱭ ᱠᱮᱫᱟ ᱡᱮ ᱦᱮᱸ, ᱦᱚᱭᱮ ᱡᱟᱵᱮ᱾ ᱫᱤᱭᱮ ᱛᱟᱨᱯᱚᱨᱮ ᱪᱮᱫ ᱠᱮᱫᱟᱭ, ᱦᱚᱴᱟᱛ ᱠᱚᱨᱮ ᱢᱤᱫ ᱫᱤᱱᱮ ᱦᱮᱡ ᱮᱱᱟᱭ, ᱦᱮᱰᱢᱟᱥᱴᱟᱨᱮ ᱢᱮᱛᱟᱭ ᱠᱟᱱᱟᱭ, "না, এখন পাঁচিল টাচিল হবে না, এখন ওই বাঁশ ফাঁস নিয়ে এসে বেড়া ফেড়া দিয়ে ঘিরে দাও।" ᱚᱠᱚᱭ ᱞᱟᱹᱭ ᱠᱮᱫᱟ ᱱᱤᱭᱟᱹ ᱡᱮᱱᱚ? ᱱᱚᱣᱟ ᱫᱚ ᱯᱤᱳ ᱠᱟᱢ ᱰᱟᱵᱽᱞᱩ᱾ ᱟᱪᱪᱷᱟ, ᱟᱪᱪᱷᱟ᱾ ᱯᱤᱳ ᱠᱟᱢ ᱰᱟᱵᱽᱞᱩ ᱱᱤᱡᱮᱭ ᱢᱮᱱ ᱠᱟᱫᱟᱭ᱾ ᱟᱪᱪᱷᱟ, ᱟᱪᱪᱷᱟ᱾ ᱢᱟᱱᱮ ᱮᱠᱫᱚᱢ ᱪᱮᱫ ᱤᱧ ᱞᱟᱹᱭᱟ, ᱱᱩᱭ ᱫᱚ ᱮᱠᱫᱚᱢ ᱩᱱᱠᱩ ᱪᱤᱞᱤ ᱠᱚ ᱢᱮᱛᱟ ᱠᱚᱣᱟ, ᱜᱤᱨᱜᱤᱴᱤ ᱞᱮᱠᱟᱱ ᱦᱚᱲ ᱠᱟᱱᱟᱭ᱾ ᱟᱪᱪᱷᱟ, ᱟᱪᱪᱷᱟ᱾ ᱢᱟᱱᱮ ᱚᱠᱟ ᱥᱚᱢᱚᱭ ᱪᱮᱫ ᱮ ᱞᱟᱹᱭᱟᱭ, ᱢᱟᱱᱮ ᱞᱟᱹᱭ ᱢᱩᱥᱠᱤᱞ ᱠᱟᱱᱟ᱾ ᱟᱪᱪᱷᱟ, ᱟᱜᱟᱢᱤ ᱫᱤᱱ ᱨᱮ ᱪᱮᱫ ᱢᱟᱱᱮ ᱤᱭᱟᱹ ᱠᱚ ᱮᱢ ᱠᱟᱜ ᱵᱚᱱᱟ ᱠᱚ, ᱟᱵᱷᱟᱥ ᱠᱚ ᱮᱢ ᱠᱟᱫᱟ, ᱪᱮᱫ ᱠᱚ? ᱟᱜᱟᱢᱤ ᱫᱤᱱ ᱟᱵᱷᱟᱥ ᱚᱱᱮ ᱢᱤᱫᱴᱟᱝ ᱠᱟᱛᱷᱟ ᱜᱮ, ᱦᱚᱵᱮ᱾ ᱦᱮᱸ, ᱦᱚᱵᱮ᱾ ᱟᱪᱪᱷᱟ, ᱴᱷᱤᱠ ᱜᱮᱭᱟ᱾ ᱮᱵᱟᱨ ᱟᱨ ᱢᱤᱫᱴᱮᱱ ᱠᱟᱛᱷᱟᱧ ᱞᱟᱹᱭᱫᱟ, ᱱᱚᱰᱮ ᱟᱵᱚ ᱯᱮ ᱟᱸᱡᱚᱢᱮᱫ ᱛᱟᱵᱚᱱᱟ, ᱡᱟᱦᱟᱸᱭ ᱫᱚ ᱥᱮᱠᱨᱮᱴᱟᱨᱤ ᱞᱮᱠᱟᱛᱮ ᱵᱟᱪᱷᱱᱟᱣ ᱨᱮ ᱛᱤᱸᱜᱩ ᱢᱮᱱᱟᱭ ᱛᱟᱵᱚᱱᱟᱭ᱾ ᱟᱨ ᱱᱚᱰᱮ ᱱᱤᱭᱟᱹ ᱴᱳᱴᱟᱞ ᱡᱟᱦᱟᱸ ᱱᱚᱰᱮ ᱯᱮᱭᱟ ᱟᱵᱟᱥ ᱨᱮᱱᱟᱜ ᱠᱟᱛᱷᱟ ᱯᱮ ᱞᱟᱹᱭ ᱠᱮᱫᱟ, ᱱᱚᱰᱮ ᱯᱚᱱᱰᱤᱛ ᱨᱚᱜᱷᱩᱱᱟᱛᱷ ᱢᱩᱨᱢᱩ ᱟᱵᱟᱥ ᱢᱮᱱᱟᱜᱼᱟ, ᱟᱨ ᱢᱤᱫᱴᱮᱱ ᱪᱮᱫ ᱞᱟᱹᱭ ᱠᱮᱫᱟ ᱯᱮ ᱠᱷᱟᱡ? ᱮᱴᱟᱪ ᱦᱳᱥᱴᱮᱞ ᱠᱚᱢᱤᱴᱤ, ᱟᱨ ᱢᱤᱫᱴᱮᱱ? ᱟᱥᱨᱚᱢ ᱦᱳᱥᱴᱮᱞ ᱠᱚᱢᱤᱴᱤ᱾ ᱮᱠᱫᱚᱢ᱾ ᱮᱵᱟᱨ ᱱᱤᱭᱟᱹ ᱠᱟᱛᱷᱟ ᱠᱟᱱᱟ, ᱱᱤᱭᱟᱹ ᱠᱚᱢᱤᱴᱤ ᱡᱟᱦᱟᱸ ᱯᱮᱭᱟ ᱢᱮᱱᱟᱜᱼᱟ, ᱟᱨ ᱡᱟᱦᱟᱸ ᱯᱮᱭᱟ ᱛᱷᱚᱠ ᱰᱟᱠᱟ, ᱢᱟᱱᱮ ᱛᱟᱦᱮᱸ ᱨᱮᱱ ᱦᱚᱲ, ᱜᱤᱫᱽᱨᱟᱹ ᱢᱮᱱᱟᱜ ᱠᱚᱣᱟ, ᱛᱟᱭ ᱛᱚ? ᱮᱵᱟᱨ ᱱᱤᱭᱟᱹ ᱴᱳᱴᱟᱞ ᱚᱠᱚᱭ ᱪᱟᱞᱟᱣᱮᱫ ᱛᱟᱵᱚᱱᱟ? ᱥᱟᱪᱟᱞᱟᱣ ᱢᱟᱱᱮ ᱪᱮᱫ? ᱱᱤᱛᱚᱜ ᱥᱚᱨᱠᱟᱨᱤ ᱵᱷᱟᱵᱽᱛᱮ ᱡᱚᱛᱚ ᱵᱷᱟᱨᱚᱛ ᱯᱳᱥᱚᱱ ᱫᱚ ᱚᱠᱚᱭᱟᱜ ᱠᱟᱱᱟ ᱠᱷᱟᱡ? ᱱᱚᱣᱟ ᱫᱚ ᱴᱳᱴᱟᱞ ᱫᱚ ᱦᱩᱭᱩᱜ ᱠᱟᱱᱟ ᱯᱚᱥᱪᱤᱢ ᱵᱚᱝᱜᱚ ᱥᱤᱠᱠᱷᱟ ᱯᱚᱨᱥᱚᱫ ᱵᱳᱨᱰ, ᱦᱮᱸ, ᱥᱚᱨᱠᱟᱨᱟᱜ ᱠᱟᱱᱟ, ᱵᱳᱨᱰ ᱢᱟᱫᱽᱫᱷᱚᱢ ᱛᱮᱜᱮ ᱪᱟᱞᱟᱜ ᱠᱟᱱᱟ᱾ ᱟᱫᱚ ᱚᱱᱟ ᱥᱟᱶᱛᱮ ᱢᱮᱱ ᱫᱚ ᱦᱩᱭᱩᱜ ᱠᱟᱱᱟ VCW᱾ ᱟᱪᱪᱷᱟ, ᱴᱷᱤᱠ᱾ ᱟᱫᱚ ᱱᱚᱰᱮ ᱠᱷᱚᱡ ᱜᱮ ᱱᱤᱭᱟᱹ ᱠᱟᱛᱷᱟ ᱫᱚ ᱮᱭ ᱠᱟᱨᱚᱱ ᱛᱮ ᱞᱟᱹᱭᱮᱫ ᱛᱟᱵᱚᱱᱟ, ᱟᱵᱚ ᱵᱚᱱ ᱵᱟᱰᱟᱭᱟ ᱡᱚᱠᱷᱚᱱ ᱥᱚᱨᱠᱟᱨ ᱰᱤᱯᱟᱨᱴᱢᱮᱱᱴ ᱨᱮ ᱛᱟᱦᱮᱱᱟ, ᱚᱱᱟ ᱱᱩᱭ ᱟᱹᱰᱤ ᱢᱤᱫᱴᱮᱱ ᱚᱵᱷᱤᱡᱳᱜᱽ ᱨᱟᱠᱟᱵ ᱠᱟᱫᱟ, ᱱᱤᱭᱟᱹ ᱫᱚ ᱥᱟᱹᱨᱤ ᱜᱮ ᱟᱹᱰᱤ ᱦᱟᱦᱟᱲᱟ ᱠᱟᱛᱷᱟ᱾ ᱱᱚᱰᱮ ᱠᱟᱹᱴᱤᱡ ᱠᱮᱢᱮᱨᱟᱢᱮᱱ ᱟᱹᱪᱩᱨ ᱵᱮᱱ, ᱱᱩᱠᱩ ᱜᱤᱫᱽᱨᱟᱹ ᱠᱚ ᱡᱟᱦᱟᱸ ᱦᱳᱥᱴᱮᱞ ᱨᱮᱠᱚ ᱛᱟᱦᱮᱱᱟᱠᱚ, ᱚᱸᱰᱮ ᱢᱤᱫᱴᱮᱱ ᱯᱟᱹᱪᱤᱞ ᱵᱟᱹᱱᱩᱜᱼᱟ, ᱜᱷᱮᱨᱟ ᱵᱟᱹᱱᱩᱜᱼᱟ, ᱥᱟᱵᱷᱟᱵᱤᱠ ᱱᱤᱭᱟᱹ ᱠᱟᱛᱷᱟ ᱨᱟᱠᱟᱵ ᱨᱮᱱᱟᱜ, ᱡᱟᱦᱟᱸ ᱫᱚ ᱢᱤᱫᱴᱮᱱ ᱢᱟᱴᱷ, ᱯᱷᱟᱸᱠᱟ ᱢᱟᱴᱷ ᱨᱮ ᱠᱟᱹᱢᱤ, ᱡᱟᱦᱟᱸ ᱫᱚ ᱠᱟᱹᱢᱤ ᱫᱚᱨᱠᱟᱨ ᱛᱟᱦᱮᱸ ᱠᱟᱱᱟ, ᱚᱱᱟ ᱮᱠᱷᱚᱱᱳ ᱟᱹᱣᱨᱤ ᱦᱩᱭᱩᱜᱼᱟ᱾ ᱦᱚᱭᱛᱳ ᱚᱱᱟ ᱪᱷᱚᱵᱤ ᱵᱟᱹᱧ ᱨᱟᱠᱟᱵ ᱫᱟᱲᱮ ᱠᱟᱣᱫᱟ᱾ ᱟᱨ ᱢᱤᱫᱴᱮᱱ ᱱᱚᱰᱮ ᱤᱧᱟᱹᱜ ᱠᱩᱠᱞᱤ ᱵᱮᱥᱤᱠ ᱛᱮ ᱫᱤᱥᱟᱹᱭᱫᱟᱹᱧ, ᱱᱤᱭᱟᱹ ᱡᱟᱦᱟᱸ ᱟᱵᱚ ᱯᱚᱧᱪᱟᱭᱮᱛ ᱮᱞᱟᱠᱟ ᱨᱮ ᱡᱟᱦᱟᱸ ᱢᱟᱥᱮ ᱨᱮ ᱥᱚᱯᱛᱟᱦᱚ ᱨᱮ ᱢᱤᱫᱴᱮᱱ ᱜᱟᱹᱰᱤ ᱦᱤᱡᱩᱜ ᱜᱮᱭᱟ, ᱢᱤᱫᱴᱮᱱ ᱴᱳᱴᱳ ᱵᱷᱮᱱ ᱞᱮᱠᱟᱱᱟᱜ ᱛᱮ, ᱥᱟᱯᱷᱟ ᱥᱟᱹᱯᱷᱤ ᱨᱮᱱᱟᱜ ᱵᱮᱯᱟᱨ ᱥᱮ ᱱᱚᱰᱮ ᱥᱚᱛᱤ ᱠᱟᱛᱷᱟ ᱞᱟᱹᱭ ᱠᱟᱛᱮ ᱢᱤᱫ ᱠᱟᱛᱷᱟ ᱨᱟᱠᱟᱵ ᱮᱱᱟ, ᱱᱚᱰᱮ ᱵᱟᱛᱷᱨᱩᱢ ᱨᱮᱱᱟᱜ ᱠᱟᱹᱴᱤᱡ ᱪᱩᱞᱩᱝ ᱚᱥᱩᱵᱤᱫᱷᱟ ᱢᱮᱱᱟᱜᱼᱟ, ᱥᱟᱭᱤᱰ ᱠᱚ ᱜᱨᱟᱣᱩᱱᱰ ᱠᱚ ᱮᱠᱫᱚᱢ ᱵᱟᱝ ᱴᱷᱤᱠ ᱜᱮᱛᱟᱵᱚᱱᱟ᱾ ᱱᱤᱭᱟᱹ ᱰᱚᱠᱩᱢᱮᱱᱴ ᱤᱧ ᱨᱟᱠᱟᱵ ᱠᱟᱫᱟ, ᱟᱯᱮ ᱱᱤᱭᱟᱹ ᱠᱟᱛᱷᱟ ᱥᱮᱠᱨᱮᱴᱟᱨᱤ ᱠᱟᱱᱟ ᱯᱮ, ᱡᱚᱠᱷᱚᱱ ᱱᱤᱭᱟᱹ ᱠᱚ ᱢᱮᱫ ᱞᱟᱛᱩᱨ ᱫᱚᱨᱠᱟᱨᱚᱜ ᱠᱟᱱ ᱛᱟᱵᱚᱱᱟ, ᱱᱤᱭᱟᱹ ᱫᱚ ᱟᱹᱰᱤ ᱦᱟᱦᱟᱲᱟᱜ ᱵᱩᱡᱷᱟᱹᱜᱼᱟ᱾ ᱦᱩᱰᱤᱧ ᱠᱷᱚᱡ ᱜᱮ ᱡᱩᱫᱤ ᱥᱚᱛ ᱥᱩᱪᱤ ᱵᱟᱵᱚᱱ ᱧᱟᱢ ᱠᱷᱟᱱ, ᱱᱤᱭᱟᱹ ᱫᱚ ᱠᱟᱹᱴᱤᱡ ᱟᱜᱟᱢᱤ ᱫᱤᱱ ᱨᱮ ᱜᱤᱫᱽᱨᱟᱹ ᱠᱚᱣᱟᱜ ᱡᱟᱦᱟᱸᱢ ᱞᱟᱹᱭ ᱠᱮᱫ ᱫᱚ ᱥᱚᱨᱤᱨ ᱚᱥᱩᱥᱛᱷᱚ ᱦᱩᱭ ᱫᱟᱲᱮᱭᱟᱜᱼᱟ᱾ ᱱᱚᱝᱠᱟᱱᱟᱜ ᱦᱚᱸ ᱱᱤᱭᱟᱹ ᱠᱟᱹᱴᱤᱡ ᱥᱚᱨᱠᱟᱨ ᱥᱮ ᱯᱚᱧᱪᱟᱭᱮᱛ ᱡᱟᱦᱟᱸ ᱱᱤᱭᱟᱹ ᱠᱚᱫᱚ ᱧᱮᱞ ᱫᱚᱨᱠᱟᱨᱚᱜ ᱠᱟᱱ ᱛᱟᱭᱟ᱾ ᱡᱟᱦᱟᱸ ᱨᱮ ᱡᱟᱦᱟᱸ ᱯᱚᱧᱪᱟᱭᱮᱛᱟᱜ ᱦᱚᱸ ᱢᱤᱫᱴᱮᱱ ᱢᱮᱫ ᱞᱩᱛᱩᱨ ᱫᱚᱨᱠᱟᱨ, ᱥᱮ ᱱᱚᱰᱮ ᱥᱚᱫᱚᱥᱥᱚ ᱛᱤᱥ ᱠᱚ ᱵᱷᱤᱡᱤᱴ ᱠᱚ ᱦᱮᱡ ᱠᱟᱱ ᱛᱟᱵᱚᱱᱟ, ᱥᱮ ᱯᱨᱚᱫᱷᱟᱱ ᱠᱚ ᱦᱮᱡ ᱠᱟᱱᱟ, ᱱᱚᱝᱠᱟ ᱦᱮᱡ ᱠᱟᱱᱟ ᱠᱚ? ᱵᱟᱝ, ᱵᱟᱠᱚ ᱦᱮᱡ ᱠᱟᱱᱟ᱾ ᱱᱤᱭᱟᱹ ᱠᱟᱨᱚᱱ ᱫᱚ ᱦᱩᱭᱩᱜ ᱠᱟᱱᱟ, ᱡᱟᱦᱟᱸᱭ ᱜᱮ ᱦᱩᱭ ᱦᱚᱪᱚᱱᱤᱡ, ᱟᱭᱟᱝ ᱛᱚ ᱮᱞᱟᱠᱟ ᱨᱮ ᱡᱩᱫᱤ ᱦᱳᱥᱴᱮᱞ ᱛᱟᱦᱮᱱᱟ, ᱡᱩᱫᱤ ᱠᱳᱱᱳ ᱨᱚᱠᱚᱢ ᱢᱤᱫᱴᱮᱱ ᱜᱤᱫᱽᱨᱟᱹ ᱟᱢᱫᱟ ᱜᱤᱫᱽᱨᱟᱹ ᱛᱷᱚᱠ ᱨᱮᱠᱚ ᱛᱟᱦᱮᱱᱟᱠᱚ ᱥᱮ ᱯᱟᱲᱦᱟᱜ ᱠᱟᱱᱟ ᱠᱚ ᱥᱮ ᱚᱞᱚᱜ ᱠᱟᱱᱟ ᱠᱚ, ᱱᱚᱰᱮ ᱫᱚ ᱡᱟᱦᱟᱸᱭ ᱰᱤᱯᱟᱨᱴᱢᱮᱱᱴ ᱜᱮᱠᱚ ᱱᱚᱰᱮ ᱫᱚ ᱯᱚᱨᱤᱫᱚᱨᱥᱚᱱ ᱠᱚ ᱦᱤᱡᱩᱜᱼᱟ ᱢᱟᱡᱷᱮ ᱢᱟᱡᱷᱮ᱾ ᱪᱮᱫ ᱞᱮᱠᱟ ᱯᱚᱲᱟᱥᱩᱱᱟ, ᱠᱷᱟᱣᱟ ᱫᱟᱣᱟ ᱪᱮᱫ ᱞᱮᱠᱟ ᱪᱟᱞᱟᱜ ᱠᱟᱱᱟ, ᱚᱸᱰᱮ ᱯᱚᱨᱤᱵᱮᱥ ᱪᱮᱫ ᱞᱮᱠᱟ ᱠᱟᱱᱟ, ᱦᱚᱸᱜᱼᱚ ᱱᱤᱭᱟᱹ ᱠᱟᱹᱴᱤᱡ ᱠᱷᱟᱴᱚ ᱛᱮ ᱞᱟᱹᱭ ᱛᱟᱵᱚᱱ ᱢᱮ᱾ ᱜᱚᱢᱠᱮ, ᱱᱚᱰᱮ ᱢᱤᱫᱴᱟᱝ ᱠᱟᱛᱷᱟᱧ ᱞᱟᱹᱭ ᱞᱮᱜᱮ, ᱡᱮᱢᱚᱱ ᱟᱞᱮ ᱯᱨᱚᱫᱷᱟᱱ ᱥᱚᱫᱚᱥᱥᱚ ᱥᱮᱫ ᱟᱨᱦᱚᱸ ᱱᱮᱛᱟ ᱠᱚ, ᱢᱟᱱᱮ ᱡᱮᱢᱚᱱ ᱥᱚᱢᱤᱛᱤ ᱨᱤᱱᱤᱡ ᱥᱚᱵᱷᱟᱯᱚᱛᱤ, ᱱᱩᱠᱩ ᱫᱚ ᱛᱤ ᱨᱮᱞᱮ ᱧᱟᱢ ᱠᱟᱜ ᱠᱚᱣᱟ, ᱛᱤ ᱨᱮᱞᱮ ᱧᱮᱞ ᱧᱟᱢ ᱠᱟᱜ ᱠᱚᱣᱟ? ᱢᱟᱱᱮ ᱡᱚᱠᱷᱚᱱ ᱦᱳᱥᱴᱮᱞ ᱨᱮᱱᱟᱜ ᱡᱟᱦᱟᱸ ᱚᱱᱩᱥᱴᱷᱟᱱ ᱦᱩᱭᱩᱜ ᱠᱟᱱᱟ, ᱚᱱᱟ ᱵᱮᱜᱚᱨ ᱱᱩᱠᱩᱣᱟᱜ ᱫᱚ ᱠᱳᱱᱳ ᱵᱷᱩᱢᱤᱠᱟ ᱵᱟᱞᱮ ᱧᱮᱞ ᱧᱟᱢ ᱠᱟᱫᱟ᱾ ᱮᱠᱫᱚᱢ᱾ ᱮᱠᱫᱚᱢ ᱴᱷᱤᱠ ᱜᱮᱭᱟ, ᱱᱤᱭᱟᱹ ᱠᱟᱛᱷᱟ ᱫᱚ ᱱᱚᱝᱠᱟ ᱜᱮ ᱱᱮᱣᱛᱟ ᱠᱟᱛᱮ ᱟᱵᱚ ᱜᱮᱵᱚᱱ ᱦᱚᱭᱛᱳ ᱵᱚᱱ ᱟᱹᱜᱩᱭᱮᱫ ᱠᱟᱱ ᱫᱚ, ᱥᱚᱨᱠᱟᱨᱟᱜ ᱴᱷᱟᱶ ᱨᱮ ᱢᱮᱱᱟᱜ ᱵᱚᱱᱟ, ᱱᱤᱛᱚᱝ ᱫᱚ ᱡᱮᱦᱮᱛᱩ ᱯᱚᱨᱤᱪᱟᱞᱚᱱᱟ ᱠᱟᱱᱟ, ᱠᱤᱱᱛᱩ ᱡᱟᱦᱟᱸ ᱠᱚᱨᱮ ᱠᱩᱠᱞᱤ ᱛᱤᱸᱜᱩᱱ ᱠᱟᱱᱟ, ᱚᱱᱟ ᱠᱩᱠᱞᱤ ᱨᱮᱱᱟᱜ ᱛᱮᱞᱟ ᱫᱚ ᱦᱟᱛᱟᱣ ᱛᱮᱜᱮ ᱦᱩᱭᱩᱜ ᱛᱟᱵᱚᱱᱟ᱾ ᱛᱮᱦᱮᱧ ᱫᱚ ᱟᱨᱦᱚᱸ ᱜᱚᱢᱠᱮ ᱡᱟᱦᱟᱸᱭ ᱠᱚ ᱱᱤᱭᱟᱹ ᱤᱫᱤ ᱠᱟᱛᱮ ᱢᱤᱫ ᱵᱟᱨ ᱠᱟᱛᱷᱟ ᱨᱚᱲ ᱦᱩᱭᱩᱜ ᱛᱟᱵᱚᱱᱟ ᱠᱷᱟᱡ, ᱱᱤᱛᱚᱝ ᱫᱚ ᱥᱩᱫᱷᱤᱨ ᱜᱚᱢᱠᱮ, ᱡᱟᱦᱟᱸ ᱫᱚ ᱟᱵᱚ ᱵᱚᱱ ᱯᱚᱱᱚᱛ ᱥᱩᱥᱟᱹᱨᱤᱭᱟᱹ, ᱠᱟᱹᱴᱤᱡ ᱪᱩᱞᱩᱝ ᱜᱚᱢᱠᱮ ᱱᱚᱛᱮ ᱞᱟᱦᱟ ᱦᱤᱡᱩᱜ ᱛᱟᱵᱚᱱ ᱢᱮ᱾ ᱠᱟᱛᱷᱟ ᱫᱚ ᱱᱚᱰᱮ ᱠᱟᱱᱟ, ᱡᱟᱦᱟᱸ ᱫᱚ ᱡᱟᱦᱟᱸ ᱫᱤᱥᱟᱹᱜ ᱠᱟᱱᱟ ᱚᱱᱟᱜᱮ ᱥᱟᱵ ᱨᱟᱠᱟᱵ ᱨᱮᱱᱟᱜ ᱪᱮᱥᱴᱟ ᱦᱩᱭᱩᱜ ᱠᱟᱱᱟ᱾ ᱛᱮᱦᱮᱧ ᱫᱚ ᱱᱚᱰᱮ ᱦᱮᱡ ᱦᱩᱭ ᱠᱟᱱᱟ, ᱟᱵᱚ ᱥᱟᱱᱟᱢ ᱦᱚᱲ ᱜᱮᱵᱚᱱ ᱩᱨᱩᱢᱮᱭᱟ, ᱯᱚᱥᱪᱤᱢ ᱵᱚᱝᱜᱚ ᱯᱚᱱᱚᱛ ᱨᱤᱱᱤᱡ ᱥᱩᱥᱟᱹᱨᱤᱭᱟᱹ, ᱢᱟᱱᱚᱛᱟᱱ ᱥᱩᱫᱷᱤᱨ ᱜᱚᱢᱠᱮ, ᱱᱚᱰᱮ ᱥᱮᱴᱮᱨ ᱢᱮᱱᱟᱭ᱾ ᱱᱤᱭᱟᱹ ᱡᱟᱦᱟᱸ ᱠᱚᱢᱤᱴᱤ ᱥᱮ ᱵᱳᱨᱰ ᱜᱚᱴᱷᱚᱱ ᱨᱮᱱᱟᱜ ᱠᱟᱹᱢᱤ ᱦᱚᱨᱟ ᱡᱟᱦᱟᱸ ᱱᱚᱰᱮ ᱥᱟᱵᱚᱜ ᱞᱟᱹᱜᱤᱫᱚᱜ ᱠᱟᱱᱟ, ᱱᱚᱰᱮ ᱥᱮᱴᱮᱨ ᱢᱮᱱᱟᱭ᱾ ᱯᱳᱭᱞᱳ ᱜᱚᱢᱠᱮ ᱡᱚᱦᱟᱨ ᱜᱮ ᱠᱷᱟᱡ᱾ ᱢᱟ ᱡᱚᱦᱟᱨ ᱜᱮ, ᱤᱧ ᱫᱚ ᱥᱩᱫᱷᱤᱨ ᱢᱩᱨᱢᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱥᱪᱤᱢ ᱵᱟᱝᱞᱟ ᱯᱚᱱᱚᱛ ᱨᱮᱱ ᱥᱩᱥᱟᱹᱨᱤᱭᱟᱹ ᱠᱟᱱ ᱛᱟᱵᱚᱱᱟ᱾ ᱡᱟᱦᱟᱸᱭ ᱱᱚᱰᱮ ᱩᱯᱨᱩᱢ ᱵᱚᱱ ᱧᱮᱞ ᱠᱮᱫ ᱛᱟᱭᱟ, ᱛᱮᱦᱮᱧ ᱱᱚᱰᱮ ᱦᱮᱡ ᱠᱟᱛᱮ ᱚᱠᱟ ᱠᱟᱹᱢᱤ ᱦᱚᱨᱟ ᱠᱚ ᱥᱟᱵᱚᱜ ᱠᱟᱱᱟ ᱥᱮ ᱫᱤᱥᱟᱹ ᱠᱮᱫᱟᱢ? ᱱᱚᱰᱮ ᱦᱮᱡ ᱠᱟᱛᱮ ᱡᱟᱦᱟᱸᱧ ᱧᱮᱞ ᱧᱟᱢ ᱠᱮᱫᱟ, ᱱᱚᱰᱮ ᱡᱟᱦᱟᱸ ᱢᱮᱱᱮᱡᱤᱝ ᱠᱚᱢᱤᱴᱤ, ᱚᱱᱟ ᱱᱟᱣᱟ ᱥᱮᱥᱟᱱ ᱨᱮᱱᱟᱜ ᱵᱮᱱᱟᱣ ᱦᱩᱭᱩᱜ ᱠᱟᱱᱟ᱾ ᱟᱫᱚ ᱚᱠᱚᱭ ᱠᱚ ᱚᱠᱟ ᱞᱮᱠᱟ ᱠᱚ ᱛᱟᱦᱮᱱᱟ, ᱱᱚᱜᱼᱚ ᱱᱚᱣᱟ ᱤᱫᱤ ᱠᱟᱛᱮ ᱢᱤᱫᱴᱟᱝ ᱫᱤᱨᱜᱷᱚ ᱜᱷᱟᱹᱲᱤᱡ ᱟᱞᱟᱯ ᱮᱵᱚᱝ ᱟᱞᱳᱪᱚᱱᱟ ᱦᱩᱭᱱᱟ ᱥᱟᱱᱟᱢ ᱜᱟᱨᱡᱮᱱ ᱠᱚ ᱟᱛᱮᱫ᱾ ᱚᱱᱟ ᱜᱟᱨᱡᱮᱱ ᱠᱚ ᱟᱛᱮᱫ ᱜᱟᱞᱢᱟᱨᱟᱣ ᱨᱮ ᱥᱟᱱᱟᱢ ᱠᱚᱛᱮ ᱜᱮᱠᱚ ᱪᱤᱭᱟᱹ ᱠᱮᱫᱮᱭᱟ, ᱡᱟᱦᱟᱸᱭ ᱫᱚ ᱫᱩᱨᱜᱟ ᱦᱟᱸᱥᱫᱟ, ᱱᱩᱭ ᱫᱚ ᱥᱮᱠᱨᱮᱴᱟᱨᱤ ᱞᱮᱠᱟᱛᱮ ᱠᱚ ᱪᱤᱭᱟᱹ ᱠᱮᱫᱮᱭᱟ, ᱟᱨ ᱯᱷᱚᱠᱤᱨ ᱦᱮᱢᱵᱨᱚᱢ, ᱱᱩᱭ ᱫᱚ ᱥᱚᱵᱷᱟᱯᱚᱛᱤ ᱞᱮᱠᱟᱛᱮ, ᱟᱨ ᱵᱟᱹᱠᱤ ᱠᱚᱫᱚ ᱱᱩᱠᱩ ᱫᱚ ᱥᱚᱦᱮᱫ ᱞᱮᱠᱟᱛᱮ ᱠᱚ ᱛᱟᱦᱮᱸᱭᱮᱱᱟ᱾ ᱟᱨ ᱱᱚᱣᱟ ᱠᱟᱹᱢᱤ ᱦᱚᱨᱟ ᱢᱚᱴᱟᱢᱩᱴᱤ ᱥᱟᱹᱜᱩᱱ ᱮᱱᱟ ᱟᱠᱚ ᱠᱚ ᱵᱷᱤᱛᱨᱤ ᱨᱮ᱾ ᱚᱱᱟ ᱟᱨᱦᱚᱸ ᱥᱚᱨᱠᱟᱨᱤ ᱵᱷᱟᱵᱽᱛᱮ ᱚᱱᱟ ᱨᱮᱱᱟᱜ ᱠᱟᱹᱢᱤ ᱫᱚ ᱥᱟᱹᱜᱩᱱ ᱨᱮᱱᱟᱜ ᱟᱨᱦᱚᱸ ᱫᱤᱱ ᱫᱚ ᱟᱹᱣᱨᱤ ᱠᱚ ᱥᱟᱵᱟ, ᱚᱱᱟ ᱥᱟᱹᱜᱩᱱᱚᱜᱼᱟ ᱠᱷᱟᱱ᱾ ᱟᱥᱟᱭᱮᱫᱟᱹᱧ ᱛᱮᱦᱮᱧ ᱡᱟᱦᱟᱸ ᱠᱟᱹᱢᱤ ᱥᱟᱵ ᱟᱠᱟᱱᱟ ᱚᱱᱠᱟ ᱞᱮᱠᱟᱜᱮ ᱥᱟᱹᱜᱩᱱ ᱯᱩᱨᱟᱹᱜᱼᱟ᱾ ᱟᱪᱪᱷᱟ, ᱛᱮᱦᱮᱧ ᱱᱚᱰᱮ ᱠᱤᱪᱷᱩ ᱚᱵᱷᱤᱡᱳᱜᱽ ᱠᱚ ᱡᱟᱦᱟᱸ ᱫᱚ ᱥᱟᱹᱨᱤᱜᱮ ᱚᱱᱟ ᱫᱚ ᱱᱳᱴ ᱨᱮᱱᱟᱜ ᱠᱟᱛᱷᱟ ᱠᱟᱱ ᱜᱮᱭᱟ, ᱡᱟᱦᱟᱸ ᱤᱥᱠᱩᱞ ᱦᱩᱭ ᱫᱟᱲᱮᱭᱟᱜᱼᱟ, ᱢᱤᱫᱴᱮᱱ ᱵᱟᱣᱩᱱᱰᱟᱨᱤ ᱛᱮ ᱡᱩᱫᱤ ᱵᱟᱝ ᱜᱷᱮᱨᱟᱜᱼᱟ, ᱱᱤᱛᱚᱜ ᱢᱤᱫᱴᱮᱱ ᱫᱚ ᱠᱞᱟᱵᱽ ᱫᱚ ᱵᱟᱝ ᱠᱟᱱᱟ ᱥᱮ ᱢᱤᱫᱴᱮᱱ ᱟᱛᱳ ᱨᱮᱱᱟᱜ ᱚᱱᱟ ᱚᱲᱟᱜ ᱫᱚ ᱵᱟᱝ ᱠᱟᱱᱟ, ᱚᱸᱰᱮ ᱥᱚᱨᱠᱟᱨ ᱨᱮᱱᱟᱜ ᱥᱤᱠᱠᱷᱟ ᱯᱨᱚᱛᱤᱥᱴᱷᱟᱱ ᱠᱟᱱᱟ᱾ ᱥᱤᱠᱠᱷᱟ ᱯᱨᱚᱛᱤᱥᱴᱷᱟᱱ ᱨᱮᱱᱟᱜ ᱡᱟᱦᱟᱸ ᱢᱤᱫᱴᱮᱱ ᱞᱮᱡᱽᱡᱚ ᱫᱚᱨᱠᱟᱨ, ᱯᱟᱹᱪᱤᱞ ᱛᱮ ᱜᱷᱮᱨᱟ, ᱚᱱᱟ ᱫᱚ ᱵᱮᱥᱤᱠ ᱮᱠᱫᱚᱢ ᱠᱚᱢᱚᱱ ᱡᱤᱱᱤᱥ ᱠᱟᱱᱟ, ᱛᱟᱦᱟ ᱛᱮᱜᱮ ᱦᱩᱭᱩᱜ ᱛᱟᱢᱟ, ᱵᱟᱫᱽᱫᱷᱚᱛᱟᱢᱩᱞᱚᱠ ᱠᱟᱱᱟ᱾ ᱱᱩᱠᱩ ᱦᱩᱰᱤᱧ ᱦᱩᱰᱤᱧ ᱜᱤᱫᱽᱨᱟᱹ ᱠᱚ ᱯᱟᱲᱦᱟᱜ, ᱢᱤᱫᱴᱮᱱ ᱰᱟᱝᱨᱤ ᱠᱷᱮᱯᱟ ᱞᱮᱱᱠᱷᱟᱱ ᱥᱮ ᱚᱸᱰᱮ ᱨᱚᱨᱚᱜ ᱰᱟᱝᱨᱤ ᱡᱩᱫᱤ ᱯᱤᱰᱜᱟᱹᱣ ᱠᱟᱛᱮ ᱦᱤᱡᱩᱜ ᱢᱟᱭ ᱜᱤᱫᱽᱨᱟᱹ ᱟᱜᱷᱟᱛ ᱦᱮᱡ ᱫᱟᱲᱮᱭᱟᱜᱼᱟ, ᱚᱱᱟ ᱫᱚ ᱚᱠᱟᱴᱟᱜ ᱚᱠᱚᱭ ᱫᱟᱭ ᱦᱟᱛᱟᱣᱟ ᱚᱱᱟ ᱫᱚ? ᱥᱮᱛᱟ ᱠᱚ ᱦᱮᱡ ᱫᱟᱲᱮᱭᱟᱜᱼᱟ᱾ ᱟᱫᱚ ᱱᱚᱣᱟ ᱨᱮᱱᱟᱜ ᱯᱚᱨᱤᱥᱛᱷᱤᱛᱤ ᱦᱚᱸ ᱟᱹᱰᱤ ᱜᱷᱟᱹᱲᱤᱡ ᱯᱚᱨᱡᱟᱞᱳᱪᱚᱱᱟ ᱦᱩᱭᱮᱱᱟ᱾ ᱡᱟᱣ ᱥᱮᱨᱢᱟ ᱡᱟᱦᱟᱸ ᱞᱮᱠᱟ ᱠᱟᱛᱮᱫ ᱠᱟᱹᱢᱤ ᱥᱟᱵ ᱟᱹᱜᱩ ᱦᱩᱭ ᱟᱠᱟᱱᱟ, ᱚᱱᱟ ᱫᱚ ᱥᱚᱨᱠᱟᱨ ᱠᱚᱣᱟᱜ ᱡᱟᱦᱟᱱᱟᱜ ᱦᱮᱞᱫᱳᱞ ᱚᱱᱠᱟᱱᱟᱜ ᱵᱟᱝ ᱧᱟᱢ ᱟᱠᱟᱱ ᱛᱟᱠᱚᱣᱟ᱾ ᱯᱨᱚᱛᱛᱮᱠᱴᱤ ᱠᱟᱹᱢᱤ ᱨᱮᱜᱮ ᱮᱲᱟᱣ ᱵᱷᱟᱵᱽ ᱠᱚ ᱠᱟᱹᱢᱤ ᱟᱠᱟᱫᱟ᱾ ᱚᱱᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮᱫ ᱢᱟᱪᱮᱫ ᱥᱮᱢᱞᱮᱫ ᱯᱟᱦᱴᱟ ᱠᱷᱚᱱ ᱱᱚᱰᱮ ᱢᱮᱱᱮᱡᱤᱝ ᱠᱚᱢᱤᱴᱤ ᱴᱷᱮᱱ ᱠᱟᱛᱷᱟ ᱮᱢ ᱦᱩᱭᱮᱱᱟ᱾ ᱟᱯᱮᱭᱟᱜ ᱡᱟᱦᱟᱸ ᱠᱟᱹᱢᱤ ᱠᱚᱯᱮ ᱥᱟᱵ ᱮᱫᱟ, ᱡᱟᱦᱟᱸ ᱨᱮ ᱡᱩᱫᱤ ᱚᱱᱠᱟᱱᱟᱜ ᱜᱚᱲᱚ ᱡᱩᱫᱤ ᱞᱟᱹᱠᱛᱤ ᱦᱩᱭᱩᱜ ᱠᱷᱟᱱ, ᱛᱟᱦᱚᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱨᱟ ᱜᱷᱟᱹᱲᱤᱡ ᱜᱮ ᱜᱚᱲᱚᱭ ᱛᱟᱦᱮᱱᱟᱭ᱾ ᱥᱮᱛᱟᱜ ᱥᱤᱸᱜᱟᱹᱲ ᱟᱹᱭᱩᱵ ᱡᱟᱦᱟᱸ ᱛᱤ ᱨᱮᱜᱮ ᱯᱮ ᱢᱮᱱᱟ, ᱩᱱ ᱨᱮᱜᱮ ᱜᱚᱲᱚ ᱛᱟᱦᱮᱱᱟᱭ᱾ ᱥᱟᱶ ᱥᱟᱶᱛᱮ ᱱᱤᱭᱟᱹ ᱠᱟᱛᱷᱟ ᱦᱚᱸ ᱱᱚᱣᱟ ᱞᱳᱠᱟᱞ ᱟᱵᱚ ᱯᱟᱺᱰᱩᱣᱟᱹ ᱢᱩᱞᱩᱠ ᱨᱮᱱ ᱯᱟᱨᱜᱟᱱᱟ ᱵᱟᱵᱟ ᱨᱚᱵᱤᱱ ᱵᱟᱥᱠᱮ, ᱱᱩᱭ ᱦᱚᱸ ᱢᱮᱱ ᱪᱟᱞ ᱦᱩᱭᱮᱱᱟ᱾ ᱛᱚ ᱟᱢᱟᱜ ᱠᱚᱢᱤᱴᱤ ᱵᱚᱰᱤ ᱯᱟᱦᱴᱟ ᱠᱷᱚᱱ ᱦᱚᱸ ᱡᱟᱛᱮ ᱦᱤᱨᱤ ᱦᱤᱯᱨᱤ ᱛᱟᱦᱮᱱ ᱢᱟ, ᱱᱚᱣᱟ ᱡᱟᱦᱟᱸ ᱥᱠᱩᱞ ᱵᱟ ᱮᱴᱟᱪ ᱦᱳᱥᱴᱮᱞ, ᱟᱥᱨᱚᱢ ᱦᱳᱥᱴᱮᱞ ᱡᱟᱦᱟᱸ ᱠᱚ ᱢᱮᱱᱟᱜᱼᱟ, ᱚᱠᱟ ᱞᱮᱠᱟ ᱱᱚᱣᱟ ᱠᱚ ᱪᱟᱞᱟᱜ ᱠᱟᱱᱟ, ᱱᱚᱣᱟ ᱨᱮᱱᱟᱜ ᱥᱩᱠ ᱫᱩᱠ ᱠᱟᱛᱷᱟ ᱠᱚᱦᱚᱸ ᱟᱢ ᱛᱮᱦᱚᱸᱢ ᱛᱚᱞᱟᱥ ᱛᱟᱵᱚᱱᱟ᱾ ᱡᱩᱫᱤ ᱚᱱᱠᱟᱱᱟᱜ ᱯᱚᱫᱚᱠᱷᱮᱯ ᱦᱟᱛᱟᱣ ᱦᱩᱭᱩᱜ ᱠᱷᱟᱱ, ᱛᱟᱦᱚᱞᱮ ᱚᱵᱚᱥᱥᱚ ᱢᱟᱹᱡᱷᱤ ᱯᱟᱨᱜᱟᱱᱟ ᱢᱚᱦᱚᱞ ᱠᱷᱚᱱ ᱚᱵᱚᱥᱥᱚ ᱜᱚᱲᱚ ᱛᱟᱦᱮᱱᱟ᱾ ᱡᱟᱦᱟᱸ ᱫᱚ ᱱᱚᱰᱮ ᱥᱠᱩᱞ ᱵᱟᱣᱩᱱᱰᱟᱨᱤ ᱨᱮᱱᱟᱜ ᱠᱟᱛᱷᱟ ᱵᱟᱨᱚᱝᱵᱟᱨ ᱨᱟᱠᱟᱵ ᱦᱮᱡ ᱟᱠᱟᱱᱟ, ᱟᱨ ᱱᱚᱣᱟ ᱵᱟᱨᱚᱝᱵᱟᱨ ᱠᱟᱛᱷᱟ ᱨᱮᱦᱚᱸ ᱱᱚᱣᱟ ᱠᱟᱛᱷᱟ ᱢᱮᱱ ᱦᱩᱭ ᱟᱠᱟᱱᱟ, ᱱᱚᱣᱟ ᱱᱟᱣᱟ ᱢᱮᱱᱮᱡᱤᱝ ᱠᱚᱢᱤᱴᱤ ᱥᱚᱨᱠᱟᱨᱤ ᱵᱷᱟᱵᱽᱛᱮ ᱯᱨᱟᱫᱷᱟᱱᱱᱚ ᱧᱟᱢ ᱥᱟᱶ ᱥᱟᱶ ᱛᱮᱜᱮ ᱯᱳᱭᱞᱳ ᱯᱚᱫᱚᱠᱷᱮᱯ ᱜᱮ ᱦᱩᱭᱩᱜᱼᱟ ᱚᱱᱟ ᱵᱟᱣᱩᱱᱰᱟᱨᱤ ᱨᱮᱱᱟᱜ ᱠᱟᱛᱷᱟ᱾ ᱚᱱᱟ ᱵᱟᱣᱩᱱᱰᱟᱨᱤ ᱡᱟᱛᱮ ᱤᱢᱤᱰᱤᱭᱮᱴ ᱦᱩᱭᱩᱜ ᱢᱟ᱾ ᱡᱩᱫᱤ ᱚᱱᱟ ᱵᱟᱝ ᱦᱩᱭᱩᱜ ᱠᱷᱟᱱ, ᱛᱟᱦᱚᱞᱮ ᱵᱨᱤᱦᱚᱛᱛᱚᱢᱚ ᱟᱱᱫᱳᱞᱚᱱ ᱪᱟᱞᱟᱣ ᱛᱮ ᱢᱟᱹᱡᱷᱤ ᱯᱟᱨᱜᱟᱱᱟ ᱢᱚᱦᱚᱞᱮ ᱵᱟᱫᱽᱫᱷᱚᱜᱼᱟᱭ᱾ ᱱᱚᱰᱮ ᱛᱤᱱᱟᱹᱜ ᱜᱟᱱ ᱯᱟᱹᱴᱷᱩᱣᱟᱹ ᱠᱚ ᱢᱮᱱᱟᱜ ᱠᱚᱣᱟ, ᱵᱟᱹᱵᱩ ᱢᱟᱹᱭ ᱛᱟᱠᱚ, ᱚᱱᱟ ᱥᱟᱶᱛᱮ ᱜᱟᱨᱡᱮᱱ ᱠᱚ ᱟᱛᱮᱫ, ᱢᱮᱱᱮᱡᱤᱝ ᱠᱚᱢᱤᱴᱤ ᱠᱚ ᱟᱛᱮᱫ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱱᱟᱢ ᱠᱚᱣᱟᱜ ᱩᱫᱽᱫᱳᱜᱽᱛᱟ ᱛᱮ ᱚᱱᱠᱟᱱᱟᱜ ᱫᱤᱨᱜᱷᱚ ᱢᱤᱫᱴᱟᱝ ᱟᱱᱫᱳᱞᱚᱱ ᱪᱟᱞᱟᱜᱼᱟ᱾ ᱯᱨᱚᱭᱳᱡᱚᱱ ᱨᱮ ᱚᱱᱚᱥᱚᱱ ᱦᱩᱭ ᱫᱟᱲᱮᱭᱟᱜᱼᱟ, ᱨᱟᱥᱛᱟ ᱚᱵᱚᱨᱳᱫᱷ ᱦᱩᱭ ᱫᱟᱲᱮᱭᱟᱜᱼᱟ, ᱱᱚᱝᱠᱟᱱᱟᱜ ᱠᱚᱨᱢᱚᱥᱩᱪᱤ ᱞᱮ ᱥᱟᱵᱟ᱾ ᱱᱚᱣᱟ ᱠᱟᱛᱷᱟ ᱫᱚ ᱱᱚᱰᱮ ᱠᱷᱚᱱ ᱛᱮᱦᱮᱧ ᱯᱨᱚᱛᱤᱥᱨᱩᱛᱤ ᱮᱢ ᱦᱩᱭ ᱟᱠᱟᱱᱟ, ᱚᱱᱟ ᱞᱮᱠᱟᱛᱮ ᱠᱟᱹᱢᱤ ᱥᱟᱵᱚᱜᱼᱟ᱾ ᱴᱷᱤᱠ, ᱮᱠᱫᱚᱢ ᱥᱟᱱᱟᱢ ᱠᱟᱛᱷᱟ, ᱢᱟᱱᱮ ᱯᱟᱨᱜᱟᱱᱟ ᱢᱚᱦᱚᱞ ᱟᱵᱚ ᱵᱚᱱ ᱵᱟᱰᱟᱭᱟ, ᱵᱨᱤᱦᱚᱛᱛᱚᱢ ᱥᱟᱢᱟᱡᱤᱠ ᱥᱚᱝᱜᱚᱴᱷᱚᱱ ᱠᱟᱱ ᱛᱟᱵᱚᱱᱟ᱾ ᱱᱤᱛᱚᱜ ᱥᱩᱫᱷᱩ ᱯᱟᱱᱰᱩᱣᱟ ᱥᱮ ᱟᱵᱚ ᱠᱷᱚᱱᱰᱟᱱ ᱥᱮ ᱦᱩᱜᱽᱞᱤ ᱡᱟᱠᱟᱛ ᱫᱚ ᱵᱟᱝ, ᱴᱳᱴᱟᱞ ᱟᱵᱚ ᱵᱷᱟᱨᱚᱛ ᱨᱮᱱ ᱫᱤᱥᱚᱢ ᱨᱮᱱ ᱦᱚᱲ ᱠᱚ ᱦᱮᱡ ᱫᱟᱲᱮᱭᱟᱜᱼᱟ ᱱᱚᱝᱠᱟ᱾ ᱪᱮᱫᱟᱜ ᱥᱮ ᱢᱤᱫᱴᱮᱱ ᱜᱤᱫᱽᱨᱟᱹ ᱠᱚ ᱚᱞᱚᱜ ᱯᱟᱲᱦᱟᱜ ᱠᱟᱱᱟ, ᱚᱸᱰᱮ ᱴᱷᱮᱱ ᱢᱤᱫᱴᱮᱱ ᱵᱷᱟᱜᱮ ᱜᱤᱫᱽᱨᱟᱹ ᱡᱩᱫᱤ ᱥᱟᱱᱛᱟᱞ ᱥᱮ ᱟᱹᱫᱤᱵᱟᱹᱥᱤ ᱠᱷᱚᱱ ᱢᱤᱫᱴᱮᱱ ᱵᱷᱟᱜᱮ ᱨᱮᱡᱟᱞᱴ ᱢᱟᱭ ᱥᱮ ᱵᱷᱟᱜᱮ ᱠᱟᱹᱢᱤ ᱞᱮᱠᱷᱟᱱ ᱢᱟᱱᱮ ᱥᱟᱨᱦᱟᱣ ᱡᱮᱢᱚᱱ ᱵᱚᱱ ᱧᱟᱢᱟ᱾ ᱛᱮᱦᱮᱧ ᱡᱩᱫᱤ ᱫᱩᱨᱜᱷᱚᱴᱚᱱᱟ ᱦᱩᱭ ᱞᱮᱱᱠᱷᱟᱱ ᱦᱚᱸ ᱚᱸᱰᱮ ᱦᱚᱸ ᱟᱵᱚ ᱪᱮᱛᱟᱱ ᱨᱮ ᱛᱤ ᱟᱸᱜᱩᱞ ᱦᱮᱡ ᱫᱟᱲᱮᱭᱟᱜᱼᱟ ᱠᱷᱟᱱ, ᱱᱤᱭᱟᱹ ᱡᱩᱫᱤ ᱟᱯᱮ ᱯᱮ ᱨᱚᱲ ᱫᱟᱯᱮ, ᱛᱚ ᱱᱤᱭᱟᱹ ᱠᱟᱛᱷᱟ ᱠᱟᱱ ᱜᱮᱭᱟ᱾ ᱟᱨ ᱚᱠᱟ ᱡᱤᱱᱤᱥ ᱠᱚ ᱦᱩᱭ ᱫᱚᱨᱠᱟᱨ ᱠᱟᱱ ᱛᱟᱵᱚᱱᱟ ᱱᱚᱰᱮ? ᱟᱨ ᱡᱟᱦᱟᱸ ᱱᱚᱰᱮ ᱥᱟᱯᱷᱤᱥᱤᱭᱟᱱᱴ ᱢᱟᱥᱴᱟᱨ ᱵᱟᱹᱱᱩᱜ ᱠᱚᱣᱟ ᱥᱮ ᱥᱠᱩᱞ ᱵᱤᱞᱰᱤᱝ ᱠᱚ ᱚᱱᱠᱟᱱᱟᱜ ᱵᱟᱹᱱᱩᱜᱼᱟ, ᱡᱟᱦᱟᱸ ᱫᱚ ᱵᱟᱵᱩᱭ ᱯᱨᱮᱥᱤᱰᱮᱱᱴ ᱮ ᱞᱟᱹᱭ ᱠᱮᱫᱟᱭ, ᱥᱠᱩᱞ ᱵᱤᱞᱰᱤᱝ ᱨᱮᱱᱟᱜ ᱚᱵᱚᱥᱛᱷᱟ, ᱚᱱᱟ ᱤᱫᱤ ᱠᱟᱛᱮ ᱯᱚᱫᱚᱠᱷᱮᱯ ᱦᱟᱛᱟᱣ ᱦᱩᱭᱩᱜᱼᱟ᱾ ᱥᱟᱶ ᱥᱟᱶᱛᱮ ᱟᱵᱚᱨᱮᱱ ᱵᱟᱹᱵᱩ ᱢᱟᱹᱭ ᱛᱟᱠᱚ ᱤᱛᱩᱱ ᱟᱥᱲᱟ ᱛᱮᱠᱚ ᱪᱟᱞᱟᱜ ᱠᱟᱱᱟ, ᱢᱮᱱᱠᱷᱟᱱ ᱩᱱᱠᱩ ᱚᱱᱠᱟᱱᱟᱜ ᱴᱤᱭᱩᱥᱤᱱᱤ ᱵᱟᱠᱚ ᱧᱟᱢ ᱮᱫᱟ᱾ ᱚᱱᱠᱟᱱᱟᱜ ᱦᱚᱸ ᱴᱤᱭᱩᱥᱤᱱᱤ ᱨᱮᱱᱟᱜ ᱦᱚᱸ ᱢᱤᱫᱴᱟᱝ ᱵᱮᱵᱚᱥᱛᱷᱟ ᱦᱟᱛᱟᱣ ᱦᱩᱭᱩᱜᱼᱟ᱾ ᱱᱚᱰᱮ ᱟᱹᱰᱤᱜᱟᱱ ᱢᱟᱪᱮᱫ ᱠᱚ ᱦᱮᱡ ᱟᱠᱟᱱᱟ, ᱱᱩᱠᱩ ᱢᱟᱪᱮᱫ ᱴᱷᱮᱱ ᱦᱚᱸ ᱱᱮᱦᱚᱨ ᱦᱩᱭᱩᱜ ᱠᱟᱱᱟ ᱡᱮ ᱱᱚᱣᱟ ᱵᱚᱰᱤ ᱜᱚᱴᱷᱚᱱ ᱥᱟᱶ ᱥᱟᱶ ᱛᱮᱜᱮ ᱡᱟᱛᱮ ᱟᱯᱮ ᱠᱚᱴᱷᱮᱱ ᱦᱚᱸ ᱡᱟᱛᱮ ᱯᱟᱨᱴ ᱴᱟᱭᱤᱢ ᱢᱤᱫᱴᱟᱝ ᱜᱟᱹᱰᱤ ᱵᱷᱟᱲᱟ ᱥᱩᱢᱩᱝ ᱛᱮᱜᱮ ᱡᱟᱛᱮ ᱱᱩᱠᱩ ᱜᱤᱫᱽᱨᱟᱹ ᱵᱟᱹᱵᱩ ᱢᱟᱹᱭ ᱛᱟᱠᱚ ᱡᱟᱛᱮ ᱴᱤᱭᱩᱥᱤᱱᱤ ᱠᱚ ᱧᱟᱢ ᱢᱟ, ᱱᱚᱣᱟ ᱨᱮᱱᱟᱜ ᱠᱟᱹᱢᱤ ᱦᱚᱨᱟ ᱦᱚᱸ ᱞᱟᱦᱟ ᱤᱫᱤ ᱦᱩᱭᱩᱜᱼᱟ᱾ ᱥᱟᱶ ᱥᱟᱶᱛᱮ ᱟᱹᱰᱤᱜᱟᱱ ᱵᱟᱹᱵᱩ ᱢᱟᱹᱭ ᱛᱟᱠᱚ ᱦᱳᱥᱴᱮᱞ ᱜᱨᱟᱱᱴ ᱵᱟᱠᱚ ᱧᱟᱢ ᱮᱫᱟ, ᱱᱩᱠᱩ ᱪᱮᱫ ᱞᱮᱠᱟᱛᱮ ᱧᱟᱢ ᱦᱚᱪᱚ ᱜᱟᱱᱚᱜᱼᱟ, ᱥᱚᱨᱠᱟᱨ ᱵᱟᱦᱟᱫᱩᱨ ᱴᱷᱮᱱ ᱱᱚᱣᱟ ᱚᱞ ᱵᱮᱞ ᱛᱟᱞᱟᱛᱮ ᱚᱱᱟ ᱵᱟᱲᱟᱭ ᱦᱚᱪᱚ ᱦᱩᱭᱩᱜᱼᱟ᱾ ᱟᱨ ᱡᱩᱫᱤ ᱵᱟᱠᱚ ᱧᱟᱢ ᱠᱷᱟᱱ ᱚᱱᱟ ᱨᱮᱱᱟᱜ ᱫᱤᱛᱤᱭᱚ ᱯᱚᱫᱚᱠᱷᱮᱯ ᱦᱟᱛᱟᱣ ᱛᱮ ᱵᱟᱫᱽᱫᱷᱚᱭᱟᱭ ᱢᱟᱹᱡᱷᱤ ᱯᱟᱨᱜᱟᱱᱟ ᱢᱚᱦᱚᱞ᱾ ᱮᱠᱫᱚᱢ, ᱮᱠᱫᱚᱢ ᱢᱩᱪᱟᱹᱫ ᱥᱮᱫ ᱤᱧ ᱦᱮᱡ ᱠᱟᱱᱟ, ᱡᱟᱦᱟᱸ ᱫᱚ ᱱᱚᱰᱮ ᱟᱵᱚ ᱵᱚᱱ ᱧᱮᱞ ᱠᱮᱫᱟ ᱯᱟᱹᱴᱷᱩᱣᱟᱹ ᱠᱚ ᱢᱮᱱᱟᱜ ᱠᱚ ᱛᱟᱵᱚᱱᱟ, ᱱᱚᱰᱮ ᱜᱟᱨᱡᱮᱱ ᱠᱚ ᱦᱮᱡ ᱠᱟᱱ ᱛᱟᱵᱚᱱᱟ ᱠᱚ, ᱟᱨ ᱱᱚᱰᱮ ᱥᱩᱫᱷᱩ ᱱᱤᱭᱟᱹ ᱠᱷᱚᱱᱰᱮᱱ ᱟᱥᱮᱯᱟᱥᱮ ᱨᱮᱱ ᱫᱚ ᱵᱟᱹᱱᱩᱜ ᱠᱚ ᱛᱟᱵᱚᱱᱟ, ᱴᱳᱴᱟᱞ ᱤᱧ ᱠᱩᱞᱤ ᱠᱮᱫ ᱠᱚᱣᱟ, ᱚᱠᱚᱭ ᱫᱚ ᱦᱩᱭᱩᱜ ᱠᱟᱱᱟ ᱛᱟᱨᱠᱮᱥᱥᱚᱨ ᱠᱷᱚᱱ, ᱚᱠᱚᱭ ᱫᱚ ᱵᱚᱨᱫᱷᱚᱢᱟᱱ ᱠᱷᱚᱱ, ᱚᱠᱚᱭ ᱫᱚ ᱦᱟᱱᱟ ᱵᱚᱨᱫᱷᱚᱢᱟᱱ ᱦᱟᱱᱟ ᱫᱷᱟᱨᱮ ᱵᱤᱨᱵᱷᱩᱢ ᱥᱮᱫ ᱠᱷᱚᱱ ᱠᱚ ᱦᱮᱡ ᱠᱟᱱᱟ᱾ ᱛᱟᱦᱚᱞᱮ ᱟᱵᱚ ᱵᱚᱱ ᱧᱮᱞ ᱮᱫᱟ ᱥᱟᱱᱛᱟᱞᱤ ᱦᱳᱥᱴᱮᱞ ᱢᱟᱱᱮ ᱥᱩᱫᱷᱩ ᱱᱚᱰᱮ ᱥᱟᱢᱚᱭᱤᱠ ᱦᱚᱲ ᱫᱚ ᱥᱩᱵᱤᱫᱷᱟ ᱵᱟᱠᱚ ᱧᱟᱢ ᱮᱫᱟ, ᱴᱳᱴᱟᱞ ᱟᱵᱚ ᱯᱚᱥᱪᱤᱢ ᱵᱚᱝᱜᱚ ᱨᱮᱱ ᱜᱮ ᱥᱩᱵᱤᱫᱷᱟ ᱠᱚ ᱧᱟᱢᱮᱫ ᱛᱟᱵᱚᱱᱟ ᱠᱚ᱾ ᱟᱪᱪᱷᱟ, ᱱᱚᱰᱮ ᱫᱚ ᱟᱨ ᱢᱤᱫ ᱢᱟᱨᱟᱝ ᱜᱚᱢᱠᱮᱧ ᱧᱟᱢ ᱠᱟᱫᱮᱭᱟ᱾ ᱯᱳᱭᱞᱳ ᱨᱮ ᱜᱚᱢᱠᱮ ᱡᱩᱫᱤ ᱟᱢᱟᱜ ᱩᱯᱨᱩᱢ ᱢᱮᱱ ᱛᱟᱵᱚᱱ ᱠᱷᱟᱱᱮᱢ᱾ ᱟᱪᱪᱷᱟ, ᱤᱧ ᱫᱚ ᱥᱤᱵᱪᱚᱨᱚᱱ ᱴᱩᱰᱩ, ᱱᱚᱣᱟ ᱵᱚᱲᱚ ᱥᱚᱨᱥᱟ ᱯᱚᱱᱰᱤᱛ ᱨᱚᱜᱷᱩᱱᱟᱛᱷ ᱢᱩᱨᱢᱩ ᱟᱹᱫᱤᱵᱟᱹᱥᱤ ᱢᱤᱥᱚᱱ ᱨᱤᱱᱤᱡ ᱢᱤᱥᱚᱱ ᱤᱱᱪᱟᱨᱡᱽ᱾ ᱟᱪᱪᱷᱟ᱾ ᱟᱫᱚ ᱱᱚᱣᱟ ᱢᱤᱥᱚᱱ ᱫᱚ ᱞᱟᱹᱭ ᱞᱮᱠᱷᱟᱱ ᱱᱚᱰᱮ ᱫᱚ ᱮᱦᱚᱵ ᱦᱩᱭ ᱟᱠᱟᱱᱟ 2017 ᱥᱟᱞ ᱠᱷᱚᱱ, ᱢᱟᱱᱮ 8 ᱥᱮᱨᱢᱟ ᱜᱟᱱ ᱟᱨᱠᱤ ᱦᱩᱭᱩᱜ ᱠᱟᱱᱟ᱾ ᱟᱫᱚ ᱱᱚᱰᱮ ᱫᱚ ᱱᱟᱦᱟᱜ ᱜᱤᱫᱽᱨᱟᱹ ᱢᱮᱱᱟᱜ ᱠᱚᱣᱟ ᱫᱟᱨᱡᱤᱞᱤᱝ ᱠᱷᱚᱱ ᱮᱦᱚᱵ ᱠᱟᱛᱮᱫ ᱚᱸᱰᱮ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱚᱸᱰᱮ ᱵᱚᱞᱚ ᱟᱠᱟᱱ ᱫᱚ ᱠᱤᱥᱟᱱᱜᱚᱸᱡᱽ ᱟᱨ ᱠᱟᱴᱤᱦᱟᱨ, ᱱᱟᱛᱮ ᱮᱠᱫᱚᱢ ᱡᱷᱟᱲᱠᱷᱚᱸᱰ ᱨᱮᱱ ᱯᱮᱭᱟ ᱜᱤᱫᱽᱨᱟᱹ, ᱢᱤᱫᱴᱟᱝ ᱫᱚ ᱱᱤᱛᱚᱜ ᱫᱚ ᱵᱟᱹᱱᱩᱜ ᱜᱮᱭᱟ, ᱵᱟᱨ ᱦᱚᱲ ᱢᱮᱱᱟᱜ ᱠᱤᱱᱟ᱾ ᱵᱤᱨᱵᱷᱩᱢ ᱨᱮᱱ ᱵᱟᱝ ᱨᱮᱦᱚᱸ ᱚᱱᱛᱚᱛᱚ ᱥᱟᱛ ᱟᱴ ᱡᱚᱱ ᱢᱮᱱᱟᱜ ᱠᱚᱣᱟ, ᱡᱷᱟᱲᱜᱨᱟᱢ ᱨᱮᱱ ᱢᱮᱱᱟᱜ ᱠᱚᱣᱟ, ᱯᱩᱨᱩᱞᱤᱭᱟᱹ ᱨᱤᱱᱤᱡ ᱢᱤᱫ ᱦᱚᱲᱮ ᱛᱟᱦᱮᱸ ᱠᱟᱱᱟ, ᱵᱟᱹᱱᱩᱜ ᱦᱟᱛᱟᱲᱮᱭᱟ᱾ ᱦᱚᱸᱜᱼᱚ ᱱᱚᱝᱠᱟ ᱟᱨᱠᱤ ᱢᱮᱱᱟᱜ ᱠᱚᱣᱟ, ᱦᱩᱜᱽᱞᱤ ᱵᱚᱨᱫᱷᱚᱢᱟᱱ ᱨᱮᱱ ᱢᱚᱛᱚ ᱥᱟᱸᱜᱮ ᱜᱤᱫᱽᱨᱟᱹ ᱜᱮ ᱢᱮᱱᱟᱜ ᱠᱚᱣᱟ᱾ ᱟᱫᱚ ᱦᱚᱸᱜᱼᱚ ᱱᱚᱝᱠᱟ᱾ ᱚᱠᱟ ᱠᱟᱛᱷᱟ ᱥᱟᱵ ᱨᱟᱠᱟᱵ ᱪᱟᱭ ᱠᱟᱱᱟᱢ? ᱟᱢᱟᱜ ᱴᱷᱮᱱ ᱚᱠᱟᱴᱟᱜ ᱢᱚᱱᱮ ᱦᱩᱭᱩᱜ ᱠᱟᱱᱟ ᱫᱚᱨᱠᱟᱨ ᱢᱮᱱᱟᱜᱼᱟ ᱠᱟᱹᱴᱤᱡ? ᱟᱪᱪᱷᱟ, ᱱᱚᱰᱮ ᱫᱚ ᱫᱚᱨᱠᱟᱨ ᱢᱮᱱᱟᱜᱼᱟ ᱵᱤᱥᱮᱥ ᱠᱟᱭᱛᱮ ᱟᱵᱚᱨᱮᱱ ᱜᱤᱫᱽᱨᱟᱹ ᱡᱟᱛᱮ ᱵᱷᱟᱜᱮ ᱠᱚ ᱚᱞᱚᱜ ᱯᱟᱲᱦᱟᱣ ᱫᱟᱲᱮᱭᱟᱜ ᱢᱟ, ᱚᱱᱟ ᱠᱷᱟᱹᱛᱤᱨ ᱛᱮ ᱜᱟᱨᱡᱮᱱ ᱠᱚ ᱡᱟᱦᱟᱸ ᱢᱤᱫᱴᱟᱝ ᱟᱨᱠᱤ ᱟᱹᱰᱤ ᱢᱩᱥᱠᱤᱞ ᱨᱮᱠᱚ ᱯᱟᱲᱟᱜ ᱠᱟᱱᱟ᱾ ᱦᱚᱸᱜᱼᱚᱭ ᱡᱮ ᱟᱹᱰᱤᱜᱟᱱ ᱜᱤᱫᱽᱨᱟᱹ ᱞᱟᱦᱟᱛᱮ ᱡᱮᱢᱚᱱ ᱱᱚᱣᱟ ᱥᱚᱨᱠᱟᱨᱤ ᱟᱨᱠᱤ ᱜᱚᱲᱚ ᱥᱚᱯᱚᱦᱚᱫ ᱠᱚ ᱧᱟᱢᱮᱫ ᱛᱟᱦᱮᱸᱫ ᱛᱮ, ᱱᱤᱛᱚᱜ ᱫᱚ ᱩᱱᱟᱹᱜ ᱜᱟᱱ ᱜᱤᱫᱽᱨᱟᱹ ᱵᱟᱠᱚ ᱧᱟᱢ ᱮᱫᱟ, ᱥᱮ ᱚᱱᱟ ᱠᱚ ᱢᱤᱫ ᱫᱤᱱ ᱦᱤᱞᱳᱜ ᱵᱚᱱᱫᱚ ᱞᱮᱠᱟᱱ ᱚᱵᱚᱥᱛᱷᱟ ᱟᱹᱞᱤᱧ ᱫᱚᱞᱤᱧ ᱢᱚᱱᱮᱭᱮᱫᱟ᱾ ᱱᱚᱣᱟ ᱫᱚ ᱟᱹᱞᱤᱧᱟᱜ ᱯᱟᱨᱥᱳᱱᱟᱞ ᱢᱚᱛᱟᱢᱚᱛ ᱮᱠᱫᱚᱢ᱾ ᱟᱪᱪᱷᱟ᱾ ᱦᱮᱸ, ᱡᱮ ᱦᱩᱭ ᱫᱟᱲᱮᱭᱟᱜᱼᱟ ᱡᱮ ᱵᱟᱠᱚ ᱧᱟᱢᱟ᱾ ᱟᱫᱚ ᱦᱚᱸᱜᱼᱚ ᱱᱚᱣᱟ ᱜᱮ, ᱚᱱᱟ ᱠᱷᱟᱹᱛᱤᱨ ᱛᱮᱜᱮ ᱜᱟᱨᱡᱮᱱ ᱠᱚ ᱱᱟᱦᱟᱜ ᱟᱹᱰᱤ ᱨᱮᱸᱜᱮᱡ ᱜᱟᱨᱡᱮᱱ ᱜᱮ ᱵᱟᱹᱲᱛᱤ ᱢᱮᱱᱟᱜ ᱠᱚᱣᱟ᱾ ᱟᱫᱚ ᱩᱱᱠᱩ ᱨᱮᱱ ᱜᱤᱫᱽᱨᱟᱹ ᱦᱚᱸᱜᱼᱚᱭ ᱡᱮ ᱴᱤᱭᱩᱥᱚᱱᱤ ᱯᱟᱲᱦᱟᱣ ᱥᱮ ᱱᱚᱰᱮ ᱫᱚ ᱪᱟᱨᱡᱽ ᱮᱢ ᱠᱟᱛᱮᱫ ᱟᱨᱠᱤ ᱜᱤᱫᱽᱨᱟᱹ ᱯᱟᱲᱦᱟᱣ ᱥᱮ ᱟᱨᱦᱚᱸ ᱵᱤᱵᱷᱤᱱᱱᱚ ᱨᱚᱠᱚᱢ ᱥᱠᱩᱞ ᱨᱮᱱᱟᱜ ᱯᱨᱳᱜᱨᱟᱢ ᱠᱚ ᱢᱮᱱᱟᱜᱼᱟ, ᱚᱱᱟ ᱠᱚᱨᱮ ᱯᱚᱭᱥᱟ ᱠᱟᱹᱣᱰᱤ ᱮᱢ, ᱱᱚᱣᱟ ᱟᱹᱰᱤ ᱟᱱᱟᱴ ᱨᱮ ᱟᱨᱠᱤ ᱠᱚ ᱯᱟᱲᱟᱣ ᱜᱚᱫᱚᱜ ᱠᱟᱱᱟ᱾ ᱮᱠᱫᱚᱢ, ᱮᱠᱫᱚᱢ᱾ ᱟᱫᱚ ᱦᱚᱸᱜᱼᱚ ᱱᱚᱣᱟ ᱠᱚᱜᱮ ᱡᱟᱛᱮ ᱢᱤᱫᱴᱟᱝ ᱥᱚᱢᱟᱫᱷᱟᱱ ᱟᱨᱠᱤ ᱰᱟᱦᱟᱨ ᱟᱨᱠᱤ ᱧᱟᱢᱚᱜ ᱢᱟ, ᱚᱱᱟ ᱫᱚ ᱢᱟᱹᱡᱷᱤ ᱯᱟᱨᱜᱟᱱᱟ ᱢᱚᱦᱚᱞ ᱥᱮ ᱱᱩᱠᱩ ᱢᱟᱪᱮᱫ ᱥᱮᱢᱞᱮᱫ ᱥᱮ ᱟᱨᱦᱚᱸ ᱡᱟᱦᱟᱸ ᱟᱵᱚᱣᱟᱜ ᱜᱟᱶᱛᱟ ᱠᱚ ᱢᱮᱱᱟᱜᱼᱟ, ᱩᱱᱠᱩ ᱠᱚᱴᱷᱮᱱ ᱦᱚᱸ ᱥᱮ ᱱᱚᱰᱮ ᱟᱛᱳ ᱨᱮᱱ ᱟᱨᱠᱤ ᱢᱟᱹᱡᱷᱤ ᱵᱟᱵᱟ ᱛᱟᱠᱚ ᱢᱮᱱᱟᱜ ᱠᱚᱣᱟ, ᱱᱩᱠᱩ ᱠᱚᱴᱷᱮᱱ ᱦᱚᱸ ᱛᱮᱦᱮᱧ ᱱᱮᱦᱚᱨ ᱦᱩᱭᱮᱱᱟ ᱡᱮ ᱚᱱᱟ ᱡᱟᱦᱟᱸ ᱞᱮᱠᱟ ᱠᱟᱛᱮᱫ ᱜᱮ ᱟᱵᱚ ᱚᱱᱮ ᱡᱟᱦᱟᱸ ᱯᱤᱳ ᱠᱟᱢ ᱵᱤᱥᱤᱰᱟᱵᱽᱞᱩ ᱜᱚᱢᱠᱮ ᱟᱨᱠᱤ ᱢᱮᱱᱟᱜ ᱠᱚᱣᱟ ᱥᱮ ᱰᱤᱮᱢ, ᱮᱥᱰᱤᱳ ᱢᱮᱱᱟᱜ ᱠᱚᱣᱟ, ᱵᱤᱰᱤᱳ ᱢᱮᱱᱟᱜ ᱠᱚᱣᱟ, ᱱᱩᱠᱩ ᱴᱷᱮᱱ ᱡᱟᱦᱟᱸ ᱞᱮᱠᱟ ᱠᱟᱛᱮᱫ ᱜᱮ ᱱᱚᱣᱟ ᱢᱮᱥᱮᱡᱽ ᱟᱵᱚ ᱟᱨᱠᱤ ᱥᱮᱴᱮᱨ ᱟᱠᱚ ᱦᱩᱭᱩᱜ ᱛᱟᱵᱚᱱᱟ᱾ ᱮᱠᱫᱚᱢ ᱥᱟᱱᱟᱢ ᱟᱹᱰᱤ ᱫᱟᱢᱟᱱ ᱠᱟᱛᱷᱟ ᱜᱮ ᱥᱟᱨᱦᱟᱣ ᱠᱮᱫᱟ, ᱡᱟᱦᱟᱸ ᱫᱚ ᱱᱤᱭᱟᱹ ᱱᱚᱰᱮ ᱤᱱᱪᱟᱨᱡᱽ ᱠᱟᱱᱟᱭ᱾ ᱟᱵᱚ ᱵᱚᱱ ᱵᱟᱲᱟᱭᱟ, ᱱᱚᱰᱮ ᱨᱚᱲ ᱠᱮᱫᱟ ᱵᱚᱱ, ᱡᱟᱦᱟᱸ ᱫᱚ ᱥᱮᱠᱨᱮᱴᱟᱨᱤ ᱠᱟᱱᱟᱭ, ᱱᱚᱰᱮ ᱟᱵᱚ ᱯᱚᱱᱚᱛ ᱥᱩᱥᱟᱹᱨᱤᱭᱟᱹ ᱵᱚᱱ ᱧᱟᱢ ᱠᱮᱫᱟ, ᱱᱚᱰᱮ ᱱᱩᱭ ᱜᱚᱢᱠᱮ ᱵᱚᱱ ᱧᱟᱢ ᱠᱮᱫᱮᱭᱟ᱾ ᱟᱨ ᱱᱚᱰᱮ ᱠᱟᱹᱴᱤᱡ ᱢᱤᱫ ᱵᱟᱨ ᱥᱩᱫᱷᱩ ᱦᱩᱰᱤᱧ ᱛᱮ ᱢᱩᱪᱟᱹᱫ ᱥᱮᱫ ᱦᱮᱡ ᱠᱟᱱᱟ, ᱱᱩᱠᱩ ᱵᱟᱹᱵᱩ ᱜᱤᱫᱽᱨᱟᱹ ᱠᱚ ᱢᱤᱫ ᱵᱟᱨ ᱠᱟᱛᱷᱟᱧ ᱠᱩᱞᱤ ᱠᱚᱣᱟ᱾ ᱵᱟᱹᱵᱩ, ᱚᱠᱟ ᱠᱷᱚᱱ, ᱪᱮᱫ ᱛᱟᱢ ᱧᱩᱛᱩᱢ? ᱨᱚᱵᱤ᱾ ᱚᱲᱟᱜ ᱫᱚ ᱚᱠᱟ ᱨᱮ ᱛᱟᱢ? ᱦᱟᱲᱟᱨᱟᱢᱯᱩᱨ᱾ ᱟᱪᱪᱷᱟ, ᱵᱟᱹᱵᱩ, ᱚᱠᱟ ᱨᱮ ᱛᱟᱢ ᱚᱲᱟᱜ ᱟᱢᱟᱜ? ᱤᱧᱟᱹᱜ ᱵᱚᱫᱤᱯᱩᱨ, ᱯᱟᱛᱤᱞᱯᱟᱲᱟ᱾ ᱟᱨ ᱪᱮᱫ ᱛᱟᱢ ᱧᱩᱛᱩᱢ? ᱥᱟᱱᱤ ᱦᱟᱸᱥᱫᱟ᱾ ᱪᱮᱫ ᱨᱮᱢ ᱯᱟᱲᱦᱟᱜ ᱜᱮᱭᱟ ᱠᱷᱟᱡ? 6 ᱨᱮ᱾ 6 ᱨᱮ᱾ ᱵᱟᱹᱵᱩ, ᱟᱢᱟᱜ ᱧᱩᱛᱩᱢ ᱞᱟᱹᱭ ᱢᱮ᱾ ᱛᱟᱲᱟᱛᱟᱲᱤ ᱞᱟᱹᱭ ᱢᱮ, ᱛᱟᱲᱟᱛᱟᱲᱤ᱾ ᱞᱟᱞ ᱢᱩᱨᱢᱩ᱾ ᱚᱠᱟ ᱨᱮ ᱚᱲᱟᱜ ᱛᱟᱢ? ᱱᱚᱯᱟᱲᱟ᱾ ᱱᱚᱯᱟᱲᱟ᱾ ᱟᱪᱪᱷᱟ, ᱱᱚᱰᱮ ᱚᱠᱟ ᱠᱞᱟᱥ ᱨᱮ ᱯᱟᱲᱦᱟᱜ ᱛᱟᱵᱚᱱ ᱜᱮᱭᱟᱢ? 4᱾ 4 ᱨᱮ᱾ ᱟᱪᱪᱷᱟ, ᱱᱚᱰᱮ ᱦᱤᱡᱩᱜ ᱛᱟᱵᱚᱱ ᱯᱮ ᱵᱚᱭᱦᱟ, ᱠᱟᱹᱴᱤᱡ ᱦᱤᱡᱩᱜ ᱯᱮ ᱵᱟᱹᱵᱩ᱾ ᱟᱪᱪᱷᱟ, ᱱᱩᱭ ᱟᱢ ᱦᱚᱸ ᱯᱟᱲᱦᱟᱜ ᱜᱮᱭᱟᱢ? ᱦᱮᱸ᱾ ᱟᱪᱪᱷᱟ, ᱟᱪᱪᱷᱟ, ᱟᱪᱪᱷᱟ᱾ ᱤᱧᱟᱹᱜ ᱧᱩᱛᱩᱢ ᱫᱚ ᱯᱤᱛᱨᱟᱡᱽ ᱵᱟᱥᱠᱮ, ᱤᱧ ᱫᱚ ᱱᱚᱣᱟ ᱵᱚᱲᱚᱥᱚᱨᱥᱟ ᱦᱟᱭ ᱥᱠᱩᱞ ᱨᱮ 12 ᱪᱟᱱᱟᱪ ᱨᱤᱧ ᱯᱟᱲᱦᱟᱜ ᱜᱮᱭᱟ᱾ ᱤᱧᱟᱹᱜ ᱚᱲᱟᱜ ᱫᱚ, ᱟᱛᱳ ᱫᱚ ᱢᱚᱦᱚᱨᱚᱢᱯᱩᱨ, ᱯᱳᱥᱴ ᱚᱯᱷᱤᱥ ᱫᱚ ᱠᱷᱟᱱᱯᱩᱨ, ᱦᱩᱜᱽᱞᱤ ᱡᱮᱞᱟ ᱨᱮᱱ ᱠᱟᱱ ᱜᱤᱭᱟᱹᱧ᱾ ᱟᱪᱪᱷᱟ, ᱟᱪᱪᱷᱟ, ᱟᱢ ᱚᱠᱟ ᱠᱞᱟᱥ ᱨᱮᱢ ᱯᱟᱲᱦᱟᱜ ᱛᱟᱵᱚᱱᱟ? 11 ᱠᱞᱟᱥ᱾ 11 ᱨᱮ᱾ ᱟᱨ ᱪᱮᱫ ᱛᱟᱢ ᱧᱩᱛᱩᱢ? ᱡᱳᱛᱤᱨᱢᱚᱭ ᱢᱩᱨᱢᱩ᱾ ᱚᱲᱟᱜ ᱫᱚ ᱚᱠᱟ ᱨᱮ ᱛᱟᱢ? ᱡᱟᱢᱟᱞᱯᱩᱨ, ᱱᱚᱵᱚᱜᱨᱟᱢ᱾ ᱟᱢᱟᱜ ᱚᱲᱟᱜ? ᱤᱧ ᱫᱚ 10 ᱨᱮᱧ ᱯᱟᱲᱦᱟᱜ ᱜᱮᱭᱟ ᱵᱚᱲᱚᱥᱚᱨᱥᱟ ᱦᱟᱭ ᱥᱠᱩᱞ ᱨᱮ᱾ ᱤᱧᱟᱹᱜ ᱧᱩᱛᱩᱢ ᱫᱚ ᱠᱤᱥᱟᱱ ᱦᱮᱢᱵᱨᱚᱢ, ᱵᱤᱦᱟᱨ ᱨᱮᱱᱟᱜ ᱠᱟᱴᱷᱤᱭᱟᱨ ᱡᱮᱞᱟ ᱨᱮᱱ ᱠᱟᱹᱱᱟᱹᱧ᱾ ᱮᱠᱫᱚᱢ, ᱱᱚᱰᱮ ᱡᱟᱦᱟᱸ ᱟᱢ ᱢᱤᱫᱴᱮᱱ ᱠᱟᱛᱷᱟ ᱢᱚᱡᱽ ᱠᱩᱞᱤ, ᱠᱟᱹᱴᱤᱡ ᱪᱩᱞᱩᱝ ᱵᱟᱹᱧ ᱵᱩᱡᱽ ᱞᱮᱫᱟ, ᱱᱚᱰᱮ ᱫᱚ ᱚᱠᱟ ᱤᱭᱟᱹ ᱠᱷᱚᱱ, ᱢᱟᱱᱮ, ᱠᱞᱟᱥ ᱢᱮᱱᱟᱜ ᱛᱟᱵᱚᱱᱟ, ᱚᱠᱟ ᱤᱭᱟᱹ ᱠᱷᱚᱱ, ᱢᱟᱱᱮ, 1 ᱠᱷᱚᱱ ᱥᱮ 5 ᱠᱷᱚᱱ ᱥᱮ ᱱᱚᱝᱠᱟ? ᱠᱟᱹᱴᱤᱡ ᱪᱩᱞᱩᱝ 5 ᱠᱷᱚᱱ 12᱾ ᱟᱫᱚ 5 ᱠᱷᱚᱱ 12 ᱚᱵᱫᱤ ᱱᱚᱰᱮ ᱯᱚᱲᱟᱥᱳᱱᱟ ᱦᱩᱭᱩᱜ ᱠᱟᱱᱟ᱾ ᱧᱮᱞᱮᱫ ᱛᱟᱵᱚᱱᱟ ᱯᱮ ᱱᱚᱰᱮ ᱟᱭᱢᱟ ᱜᱟᱨᱡᱮᱱ ᱠᱚ ᱦᱮᱡ ᱠᱟᱱᱟ, ᱥᱚᱵ ᱪᱮᱫ, ᱦᱮᱸ᱾ ᱜᱚᱢᱠᱮ, ᱟᱨ ᱢᱤᱫᱴᱟᱝ ᱠᱟᱛᱷᱟ᱾ ᱠᱷᱟᱴᱚ ᱛᱮ, ᱠᱷᱟᱴᱚ ᱛᱮ᱾ 5 ᱠᱷᱚᱱ 12 ᱫᱷᱟᱹᱵᱤᱡ ᱫᱚ ᱢᱮᱱᱟᱜ ᱜᱮᱭᱟ᱾ ᱟᱵᱟᱨ ᱱᱮᱛᱟᱨ ᱫᱚ ᱱᱚᱣᱟ ᱥᱤᱥᱴᱮᱢ ᱦᱚᱸᱞᱮ ᱤᱭᱟᱹ ᱠᱟᱫᱟ, ᱯᱨᱟᱭᱢᱟᱨᱤ ᱞᱮᱵᱮᱞ ᱦᱚᱸ ᱢᱮᱱᱟᱜ ᱠᱚᱣᱟ᱾ ᱟᱪᱪᱷᱟ, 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 ᱟᱪᱪᱷᱟ᱾ ᱮᱠᱫᱚᱢ ᱥᱤᱥᱩ ᱥᱟᱱᱤ ᱠᱷᱚᱱ 4, 4 ᱠᱷᱚᱱ 5 ᱫᱚ ᱟᱫᱚ ᱱᱚᱰᱮ ᱠᱚ ᱪᱟᱞᱟᱜ ᱠᱟᱱᱟ ᱟᱵᱚ ᱥᱟᱱᱛᱟᱞᱤ ᱥᱠᱩᱞ ᱨᱮ᱾ ᱟᱪᱪᱷᱟ, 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 ᱟᱪᱪᱷᱟ᱾ ᱴᱳᱴᱟᱞᱤ ᱥᱟᱱᱛᱟᱞᱤ ᱛᱮ ᱚᱞᱚᱜ ᱯᱟᱲᱦᱟᱣ ᱱᱚᱰᱮ ᱫᱚ? ᱦᱮᱸ, ᱴᱳᱴᱟᱞᱤ ᱥᱟᱱᱛᱟᱞᱤ ᱛᱮ ᱚᱞᱚᱜ ᱯᱟᱲᱦᱟᱣ᱾ ᱟᱪᱪᱷᱟ, ᱱᱚᱰᱮ ᱫᱚ ᱵᱩᱡᱽ ᱛᱮᱜᱮ ᱯᱮ ᱧᱟᱢᱟ ᱥᱟᱱᱛᱟᱞᱤ ᱢᱤᱰᱤᱭᱟᱢ ᱵᱚᱞᱮ ᱫᱚ᱾ ᱟᱨ ᱱᱚᱰᱮ ᱢᱩᱪᱟᱹᱫ ᱨᱮ ᱥᱟᱨ, ᱱᱚᱰᱮ ᱡᱟᱦᱟᱸᱧ ᱠᱩᱞᱤᱭᱮᱭᱟ ᱠᱟᱹᱴᱤᱡ ᱪᱩᱞᱩᱝ, ᱜᱚᱢᱠᱮ, ᱟᱢ ᱠᱟᱹᱴᱤᱡ ᱦᱤᱡᱩᱜ ᱛᱟᱵᱚᱱ ᱢᱮ᱾ ᱟᱢᱟᱜ ᱢᱩᱞᱩᱠ ᱨᱮ ᱡᱟᱦᱟᱸ ᱥᱩᱫᱷᱤᱨ ᱜᱚᱢᱠᱮ ᱯᱩᱱᱱᱚ ᱥᱩᱥᱟᱹᱨ ᱞᱟᱹᱭ ᱠᱮᱫ ᱛᱟᱵᱚᱱᱟᱭ, ᱱᱚᱜᱼᱚᱭ ᱡᱮ ᱢᱟᱱᱮ ᱟᱱᱟᱴ ᱦᱮᱡ ᱞᱮᱱᱠᱷᱟᱱ ᱱᱩᱭ ᱜᱚᱲᱚ ᱦᱩᱭᱩᱜ ᱛᱟᱵᱚᱱᱟ ᱠᱷᱟᱡ, ᱪᱮᱫ ᱮᱢ ᱢᱮᱱᱟ ᱠᱟᱹᱴᱤᱡ? ᱦᱮᱸ, ᱛᱮᱦᱮᱧ ᱡᱟᱦᱟᱸ ᱜᱟᱞᱚᱪ ᱛᱟᱦᱮᱸ ᱠᱟᱱᱟ, ᱚᱱᱟ ᱜᱟᱞᱚᱪ ᱥᱟᱛᱟᱢ ᱪᱮᱛᱟᱱ ᱨᱮᱜᱮ ᱱᱤᱭᱟᱹ ᱠᱚ ᱠᱩᱠᱞᱤ ᱨᱚᱯᱚᱲ ᱛᱮ ᱦᱮᱡ ᱟᱠᱟᱱᱟ ᱡᱮ ᱱᱚᱜᱼᱚᱭ ᱵᱚᱲᱚ ᱥᱚᱨᱥᱟ ᱟᱹᱫᱤᱵᱟᱹᱥᱤ ᱦᱟᱭ ᱥᱠᱩᱞ ᱡᱟᱦᱟᱸ ᱟᱭᱳ ᱟᱲᱟᱝ ᱛᱮ ᱚᱞᱚᱜ ᱥᱠᱩᱞ ᱢᱤᱫᱴᱟᱝ ᱜᱮ ᱦᱩᱜᱽᱞᱤ ᱡᱮᱞᱟ ᱨᱮ ᱴᱤᱢ ᱴᱤᱢ ᱠᱟᱛᱮ ᱢᱮᱱᱟᱜᱼᱟ᱾ ᱟᱫᱚ ᱱᱤᱭᱟᱹ ᱵᱟᱧᱪᱟᱣ ᱞᱟᱹᱜᱤᱫ ᱛᱮ ᱥᱮ ᱨᱩᱠᱷᱤᱭᱟᱹ ᱞᱟᱹᱜᱤᱫ ᱛᱮ ᱥᱟᱱᱟᱢ ᱠᱚᱣᱟᱜ ᱜᱚᱲᱚ ᱜᱚᱯᱚᱲᱚ ᱛᱟᱞᱟᱛᱮ ᱟᱺᱜᱤᱵᱷᱟᱨ ᱫᱚ ᱱᱟᱜ ᱠᱷᱟᱱ ᱯᱟᱺᱰᱩᱣᱟᱹ ᱢᱩᱞᱩᱠ ᱯᱟᱨᱜᱟᱱᱟ ᱵᱟᱵᱟ ᱞᱮᱠᱟᱛᱮ ᱤᱧ ᱪᱮᱛᱟᱱ ᱨᱮᱦᱚᱸ ᱦᱮᱡ ᱮᱱᱟ᱾ ᱟᱨ ᱚᱱᱟ ᱜᱚᱲᱚ ᱜᱚᱯᱚᱲᱚ ᱮᱢ ᱞᱟᱹᱜᱤᱫ ᱤᱧ ᱦᱚᱸ ᱚᱝᱜᱤᱠᱟᱨ ᱵᱚᱫᱽᱫᱷᱚᱧ ᱛᱟᱦᱮᱸᱭᱮᱱᱟ᱾ ᱥᱟᱱᱟᱢ ᱠᱚ ᱟᱛᱮ, ᱥᱩᱥᱟᱹᱨᱤᱭᱟᱹ ᱥᱩᱵᱩᱫᱤᱭᱟᱹ ᱯᱟᱨᱜᱟᱱᱟ ᱠᱚ ᱟᱛᱮ, ᱥᱟᱶᱛᱮ ᱢᱟᱹᱡᱷᱤ ᱵᱟᱵᱟ ᱠᱚ, ᱢᱟᱹᱡᱷᱤ ᱨᱮᱱ ᱦᱚᱯᱚᱱ ᱠᱚ, ᱥᱟᱱᱟᱢ ᱠᱚ ᱟᱛᱮ ᱜᱚᱲᱚ ᱜᱚᱯᱚᱲᱚ ᱛᱟᱞᱟᱛᱮ ᱱᱤᱭᱟᱹ ᱥᱠᱩᱞ ᱨᱮᱱᱟᱜ ᱥᱟᱱᱟᱢ ᱟᱱᱟᱴ ᱠᱚ, ᱱᱚᱜᱼᱚᱭ ᱵᱟᱣᱩᱱᱰᱟᱨᱤ ᱣᱟᱞ ᱵᱟᱝ ᱦᱩᱭ ᱠᱟᱱᱟ, ᱱᱚᱜᱼᱚᱭ ᱡᱷᱚᱛᱚ ᱜᱤᱫᱽᱨᱟᱹ ᱠᱚ ᱥᱴᱟᱭᱯᱮᱱᱰ ᱥᱮ ᱡᱟᱦᱟᱸ ᱟᱠᱚ ᱛᱷᱟᱠᱟ ᱠᱷᱟᱣᱟ ᱞᱟᱹᱜᱤᱫ ᱛᱮ ᱡᱟᱦᱟᱸ ᱯᱚᱭᱥᱟ, ᱚᱱᱟ ᱠᱚ ᱵᱟᱠᱚ ᱧᱟᱢ ᱮᱫᱟ, ᱚᱱᱟ ᱠᱚ ᱡᱟᱛᱮ ᱧᱟᱢᱚᱜᱼᱟ ᱦᱟᱯᱮᱱ ᱫᱤᱱ ᱨᱮ, ᱚᱱᱟ ᱤᱫᱤ ᱠᱟᱛᱮ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱺᱰᱩᱣᱟᱹ ᱢᱩᱞᱩᱠ ᱯᱟᱦᱴᱟ ᱥᱮᱫ ᱠᱷᱚᱱ ᱢᱤᱫᱴᱟᱝ ᱠᱟᱹᱢᱤ ᱦᱚᱨᱟ ᱥᱟᱵᱚᱜᱼᱟ, ᱡᱟᱛᱮ ᱱᱤᱭᱟᱹ ᱠᱚ ᱧᱟᱢ ᱦᱚᱪᱚ ᱜᱟᱱᱚᱜᱼᱟ᱾ ᱟᱨ ᱵᱟᱝ ᱧᱟᱢ ᱦᱚᱪᱚ ᱞᱮᱱᱠᱷᱟᱱ ᱟᱯᱱᱟᱨᱟᱜ ᱜᱮ ᱢᱤᱫᱴᱟᱝ, ᱪᱮᱫ ᱤᱧ ᱞᱟᱹᱭᱟ, ᱟᱵᱚᱣᱟᱜ ᱡᱟᱦᱟᱸ ᱚᱞᱚᱜ ᱯᱟᱲᱦᱟᱣ ᱡᱟᱹᱛᱤ ᱟᱭᱳ ᱟᱲᱟᱝ ᱛᱮ, ᱚᱱᱟ ᱨᱮ ᱟᱹᱰᱤᱜᱟᱱ ᱵᱮᱜᱷᱟᱛ ᱜᱷᱚᱴᱟᱜᱼᱟ᱾ ᱱᱤᱭᱟᱹ ᱫᱚ ᱠᱤᱨᱭᱟᱹ ᱦᱟᱛᱟᱣ ᱦᱩᱭᱱᱟ ᱡᱮ ᱦᱟᱯᱮᱱ ᱫᱤᱱ ᱨᱮ ᱱᱤᱭᱟᱹ ᱠᱚ ᱟᱱᱟᱴ ᱥᱚᱞᱦᱮ ᱞᱟᱹᱜᱤᱫ ᱛᱮ ᱥᱟᱱᱟᱢ ᱠᱚᱣᱟᱜ ᱜᱚᱲᱚ ᱜᱚᱯᱚᱲᱚ ᱛᱟᱞᱟ ᱛᱮᱜᱮ ᱠᱟᱹᱢᱤ ᱦᱚᱨᱟ ᱥᱟᱵᱚᱜᱼᱟ ᱟᱨ ᱱᱤᱭᱟᱹ ᱥᱚᱢᱚᱥᱥᱟ ᱠᱚᱵᱚᱱ ᱥᱚᱢᱟᱫᱷᱟᱱ ᱫᱟᱲᱮᱭᱟᱜᱼᱟ ᱢᱮᱱᱛᱮ ᱟᱥᱟ ᱛᱟᱦᱮᱱ ᱠᱟᱱᱟ᱾ ᱩᱯᱨᱩᱢ, ᱩᱯᱨᱩᱢ᱾ ᱤᱧ ᱫᱚ ᱯᱟᱺᱰᱩᱣᱟᱹ ᱢᱩᱞᱩᱠ ᱯᱟᱨᱜᱟᱱᱟ ᱵᱟᱵᱟ ᱨᱚᱵᱤᱱ ᱵᱟᱥᱠᱮ ᱜᱚᱢᱠᱮ ᱠᱟᱹᱱᱟᱹᱧ᱾ ᱮᱠᱫᱚᱢ ᱜᱚᱢᱠᱮ ᱡᱟᱦᱟᱸᱭ ᱞᱟᱹᱭ ᱠᱮᱫᱟ, ᱢᱤᱫᱴᱮᱱ ᱠᱟᱛᱷᱟ ᱱᱤᱭᱟᱹ ᱵᱟᱰᱟᱭ ᱫᱚᱨᱠᱟᱨᱚᱜ ᱠᱟᱱ ᱛᱟᱵᱚᱱᱟ, ᱥᱩᱫᱷᱩ ᱯᱟᱨᱜᱟᱱᱟ ᱢᱚᱦᱚᱞ ᱜᱮ ᱠᱟᱹᱢᱤᱭᱟᱭ ᱥᱮ ᱜᱚᱲᱚᱭᱟᱭ ᱱᱚᱝᱠᱟ ᱫᱚ ᱵᱟᱝ᱾ ᱟᱵᱚ ᱱᱤᱭᱟᱹ ᱡᱟᱦᱟᱸ ᱵᱷᱤᱰᱤᱭᱳ ᱵᱚᱱ ᱫᱤᱥᱟᱹᱭᱮᱫᱟ ᱥᱮ ᱥᱚᱢᱟᱡᱽ ᱨᱮᱱ ᱦᱚᱲ ᱠᱟᱱᱟ ᱵᱚᱱ, ᱟᱹᱫᱤᱵᱟᱹᱥᱤ ᱠᱟᱱᱟ ᱵᱚᱱ, ᱱᱤᱭᱟᱹ ᱥᱟᱱᱟᱢ ᱦᱚᱲ ᱜᱮ ᱱᱤᱭᱟᱹ ᱫᱟᱭ ᱫᱟᱭᱤᱛᱛᱚ ᱠᱟᱱ ᱛᱟᱵᱚᱱᱟ᱾ ᱡᱮᱫᱤᱱ ᱡᱟᱦᱟᱸ ᱥᱚᱢᱚᱭ ᱮ ᱦᱚᱦᱚᱭ ᱛᱟᱵᱚᱱᱟᱭ ᱥᱮ ᱫᱚᱨᱠᱟᱨ ᱞᱟᱹᱜᱤᱫ ᱚᱸᱰᱮ ᱜᱟᱨᱡᱮᱱ ᱠᱚ ᱥᱮ ᱟᱵᱚᱨᱮᱱ ᱟᱪᱮᱫ ᱟᱪᱮᱛᱟᱹᱱᱤ ᱠᱚ ᱚᱥᱩᱵᱤᱫᱷᱟ ᱦᱩᱭᱩᱜ ᱛᱟᱠᱚᱣᱟ, ᱚᱱᱟᱨᱮ ᱜᱚᱲᱚ ᱵᱚᱱ ᱦᱤᱡᱩᱜ ᱢᱟ᱾ ᱟᱹᱰᱤ ᱟᱹᱰᱤ ᱥᱟᱨᱦᱟᱣ ᱟᱨ ᱡᱚᱦᱟᱨ ᱜᱮ ᱠᱷᱟᱡ᱾ ᱡᱚᱦᱟᱨ ᱜᱮ, ᱡᱚᱦᱟᱨ ᱜᱮ᱾ ᱟᱨ ᱱᱚᱰᱮ ᱡᱟᱦᱟᱸᱭ, ᱢᱟᱱᱮ, ᱟᱪᱮᱫ ᱠᱚᱵᱚᱱ ᱧᱟᱢ ᱠᱟᱜ ᱠᱚᱣᱟ ᱥᱮ ᱪᱷᱟᱛᱨᱚ ᱪᱷᱟᱛᱨᱤ ᱠᱚᱵᱚᱱ ᱧᱟᱢ ᱠᱟᱜ ᱠᱚᱣᱟ, ᱱᱚᱰᱮ ᱢᱤᱫᱴᱮᱱ ᱟᱱᱟᱴ ᱠᱚ ᱥᱟᱢᱟᱝ ᱮᱫᱟ, ᱡᱟᱦᱟᱸ ᱫᱚ ᱦᱚᱭᱛᱳ ᱱᱩᱠᱩ ᱠᱚ ᱞᱟᱹᱭ ᱛᱟᱵᱚᱱᱟ᱾ ᱪᱮᱫ ᱟᱱᱟᱴ ᱯᱮ ᱫᱤᱥᱟᱹᱭᱮᱫ ᱛᱟᱵᱚᱱᱟ ᱱᱚᱰᱮ ᱛᱟᱦᱮᱸ ᱪᱟᱞᱟᱣ? ᱛᱚ ᱡᱟᱦᱟᱸ 9 ᱠᱷᱚᱱ 12 ᱫᱷᱟᱹᱵᱤᱡ ᱡᱟᱦᱟᱸ ᱥᱠᱚᱞᱟᱨᱥᱤᱯ ᱢᱤᱫᱴᱟᱝ, ᱳᱭᱮᱥᱤᱥ ᱥᱠᱚᱞᱟᱨᱥᱤᱯ, ᱛᱚ ᱱᱚᱣᱟ ᱯᱷᱨᱚᱢ ᱠᱚ ᱯᱷᱤᱞᱟᱯ ᱞᱟᱹᱜᱤᱫ ᱟᱹᱰᱤ ᱜᱮ ᱫᱟᱹᱲ ᱟᱹᱪᱩᱨ ᱦᱩᱭᱩᱜ ᱠᱟᱱᱟ᱾ ᱩᱱᱟᱹᱜ ᱫᱟᱹᱲ ᱟᱹᱪᱩᱨ ᱛᱟᱭᱚᱢ ᱦᱚᱸ ᱧᱮᱞ ᱜᱟᱱᱚᱜ ᱠᱟᱱᱟ ᱡᱮ ᱞᱟᱦᱟ ᱫᱚ, ᱢᱟᱱᱮ, ᱡᱚᱠᱷᱚᱱ ᱟᱞᱮ ᱠᱞᱟᱥ 11 ᱞᱮ ᱯᱟᱲᱦᱟᱜ ᱠᱟᱱ ᱛᱟᱦᱮᱸᱫ, ᱱᱚᱣᱟ ᱥᱠᱚᱞᱟᱨᱥᱤᱯ ᱞᱮ ᱯᱷᱤᱞᱟᱯ ᱞᱮᱫᱟ᱾ ᱛᱚ ᱟᱞᱮ 11 ᱨᱮ ᱱᱚᱣᱟ ᱦᱳᱥᱴᱮᱞ ᱨᱮᱫᱚ ᱯᱩᱱ ᱦᱚᱲ ᱜᱤᱫᱽᱨᱟᱹ ᱢᱮᱱᱟᱜ ᱞᱮᱭᱟ, ᱛᱚᱠᱷᱚᱱ ᱛᱟᱦᱮᱸ ᱠᱟᱱᱟᱞᱮ᱾ ᱚᱱᱟ ᱯᱩᱱ ᱦᱚᱲ ᱵᱷᱤᱛᱤᱨ ᱟᱞᱮ ᱯᱮ ᱦᱚᱲᱟᱜ ᱫᱚ ᱡᱚᱠᱷᱚᱱ ᱯᱚᱭᱥᱟ ᱞᱮ ᱨᱟᱠᱟᱵ ᱞᱮ ᱪᱟᱞᱟᱣ ᱮᱱᱟ ᱥᱠᱚᱞᱟᱨᱥᱤᱯ ᱨᱮᱭᱟᱜ, ᱧᱮᱞ ᱠᱟᱱᱟ ᱢᱤᱫ ᱦᱚᱲᱟᱜ ᱫᱚ 9500 ᱜᱟᱱ ᱯᱚᱭᱥᱟ ᱵᱚᱞᱚ ᱟᱠᱟᱱ ᱛᱟᱭᱟ, ᱢᱤᱫ ᱦᱚᱲᱟᱜ ᱫᱚ 19,000 ᱥᱮ 20,000 ᱜᱟᱱ, ᱢᱤᱫ ᱦᱚᱲᱟᱜ ᱫᱚ 10,000᱾ ᱢᱟᱱᱮ ᱯᱮ ᱦᱚᱲᱟᱜ ᱯᱚᱭᱥᱟ ᱵᱚᱞᱚ ᱠᱟᱱᱟ ᱯᱮ ᱨᱚᱠᱚᱢ, ᱠᱤᱱᱛᱩ ᱯᱷᱨᱚᱢ ᱫᱚ ᱢᱤᱫ ᱞᱮᱠᱟ ᱜᱮᱞᱮ ᱯᱷᱤᱞᱟᱯ ᱠᱮᱫᱟ᱾ ᱱᱚᱣᱟ ᱯᱚᱭᱥᱟ ᱨᱮᱭᱟᱜ ᱦᱟᱹᱴᱤᱧ ᱮᱱᱟ ᱪᱤᱠᱟᱹᱛᱮ? ᱢᱟᱱᱮ ᱢᱤᱫ ᱠᱞᱟᱥ ᱨᱮᱱᱟᱜ ᱯᱮ ᱯᱷᱤᱞᱟᱯ ᱞᱮᱫᱟ? ᱥᱮᱢ, ᱦᱮᱸ, ᱥᱮᱢ ᱜᱮᱞᱮ ᱯᱷᱤᱞᱟᱯ ᱠᱮᱫᱟ᱾ ᱱᱚᱣᱟ ᱯᱚᱭᱥᱟ ᱨᱮᱭᱟᱜ ᱮᱢᱟᱣᱩᱱᱴ ᱦᱟᱹᱴᱤᱧ ᱮᱱᱟ ᱪᱤᱠᱟᱹᱛᱮ? ᱚᱱᱟ ᱢᱤᱫᱴᱟᱝ ᱠᱟᱛᱷᱟ᱾ ᱟᱨ ᱢᱤᱫᱴᱟᱝ ᱱᱤᱛᱚᱜ ᱡᱟᱦᱟᱸ ᱱᱤᱛᱚᱜ ᱥᱮᱢᱤᱥᱴᱟᱨ ᱥᱤᱥᱴᱮᱢ ᱟᱞᱮᱭᱟᱜ ᱠᱞᱟᱥ ᱠᱚ ᱦᱩᱭᱩᱜ ᱠᱟᱱᱟ, ᱢᱟᱱᱮ ᱮᱠᱡᱟᱢ ᱠᱚ, ᱛᱚ ᱱᱚᱣᱟ ᱟᱞᱮ ᱢᱟ ᱚᱞᱪᱤᱠᱤ ᱛᱮᱞᱮ ᱯᱟᱲᱦᱟᱜ ᱠᱟᱱᱟ, ᱢᱮᱱᱠᱷᱟᱱ ᱚᱞᱪᱤᱠᱤ ᱛᱮ ᱮᱠᱷᱚᱱ ᱵᱳᱭ ᱠᱚᱫᱚ ᱟᱹᱣᱨᱤ ᱪᱷᱟᱯᱟᱜᱼᱟ᱾ ᱛᱚ ᱯᱟᱲᱦᱟᱣ ᱛᱮ ᱠᱟᱹᱴᱤᱡ ᱮᱴᱠᱮᱴᱚᱬᱮ ᱠᱚ ᱦᱩᱭᱩᱜ ᱠᱟᱱᱟ᱾ ᱱᱚᱣᱟ ᱯᱷᱟᱥᱴ ᱥᱮᱢᱤᱥᱴᱟᱨ, ᱥᱮᱠᱮᱱᱰ ᱥᱮᱢᱤᱥᱴᱟᱨ, ᱟᱨᱦᱚᱸ ᱱᱚᱣᱟ ᱛᱷᱟᱨᱰ ᱥᱮᱢᱤᱥᱴᱟᱨ ᱟᱨ ᱠᱤᱪᱷᱩ ᱫᱤᱱ ᱠᱷᱟᱱ ᱯᱚᱨ ᱜᱮ 8 ᱛᱟᱹᱨᱤᱠᱷ ᱠᱷᱚᱱ ᱥᱮᱯᱴᱮᱢᱵᱚᱨ ᱨᱮᱭᱟᱜ ᱮᱦᱚᱵᱚᱜ ᱠᱟᱱᱟ᱾ ᱛᱚ ᱞᱟᱹᱭ ᱞᱮᱠᱷᱟᱱ, ᱢᱟᱱᱮ, ᱪᱤᱠᱤᱛᱮ ᱪᱷᱟᱯᱟ ᱟᱠᱟᱱ ᱯᱚᱛᱚᱵ ᱪᱷᱟᱲᱟ ᱜᱮ ᱯᱟᱲᱦᱟᱜ ᱠᱟᱱᱟᱞᱮ᱾ ᱪᱤᱠᱤᱛᱮ ᱯᱚᱛᱚᱵ ᱵᱟᱹᱱᱩᱜᱼᱟ? ᱪᱮᱫ ᱮᱢ ᱢᱮᱱᱫᱟ? ᱟᱹᱣᱨᱤ ᱪᱷᱟᱯᱟᱜᱼᱟ᱾ ᱟᱪᱪᱷᱟ, ᱟᱪᱪᱷᱟ᱾ ᱛᱚ ᱟᱥᱚᱜ ᱠᱟᱱᱟᱞᱮ ᱡᱮᱱᱚ ᱱᱚᱣᱟ ᱯᱷᱳᱨᱛᱷ ᱥᱮᱢᱤᱥᱴᱟᱨ ᱡᱟᱦᱟᱸ ᱥᱟᱢᱟᱝ ᱨᱮ ᱦᱩᱭᱩᱜᱼᱟ, ᱡᱮᱦᱮᱛᱩ ᱱᱚᱣᱟ ᱵᱳᱨᱰ ᱯᱚᱨᱤᱠᱠᱷᱟ ᱠᱟᱱᱟ, ᱡᱮᱱᱚ ᱯᱚᱛᱚᱵ ᱞᱮ ᱧᱟᱢ ᱢᱟ, ᱪᱤᱠᱤᱛᱮ ᱪᱷᱟᱯᱟ ᱯᱚᱛᱚᱵ᱾ ᱟᱪᱪᱷᱟ, ᱟᱪᱪᱷᱟ᱾ ᱛᱟᱦᱚᱞᱮ ᱯᱟᱲᱦᱟᱣ ᱛᱮ ᱟᱹᱰᱤ ᱜᱮ ᱥᱩᱵᱤᱫᱷᱟ ᱦᱩᱭᱩᱜ ᱛᱟᱞᱮᱭᱟ, ᱡᱮᱦᱮᱛᱩ ᱥᱟᱱᱛᱟᱲᱤ ᱢᱤᱰᱤᱭᱟᱢ ᱛᱮᱞᱮ ᱯᱟᱲᱦᱟᱜ ᱠᱟᱱᱟ᱾ ᱮᱠᱫᱚᱢ, ᱪᱤᱠᱤᱛᱮ ᱯᱟᱲᱦᱟᱣ ᱫᱚᱨᱠᱟᱨ᱾ ᱴᱷᱤᱠ, ᱴᱷᱤᱠ᱾ ᱚᱠᱟ ᱠᱞᱟᱥ ᱨᱮᱢ ᱞᱟᱹᱭ ᱠᱮᱫ ᱛᱟᱵᱚᱱᱟ ᱱᱤᱭᱟᱹ ᱫᱚ? ᱠᱞᱟᱥ ᱫᱚ 12᱾ 12 ᱮ ᱯᱟᱲᱦᱟᱜ ᱠᱟᱱᱟ᱾ ᱱᱚᱰᱮ ᱟᱹᱰᱤ ᱢᱟᱨᱟᱝ ᱢᱤᱫᱴᱮᱱ ᱚᱵᱷᱤᱡᱳᱜᱽ ᱨᱟᱠᱟᱵ ᱦᱤᱡᱩᱜ ᱠᱟᱱᱟ, ᱡᱟᱦᱟᱸ ᱫᱚ ᱥᱠᱚᱞᱟᱨᱥᱤᱯ ᱯᱮ ᱯᱩᱱ ᱦᱚᱲ ᱠᱚ ᱮᱢ ᱞᱮᱜᱼᱟ ᱠᱚ, ᱡᱟᱦᱟᱸ ᱫᱚ ᱚᱠᱚᱭ ᱫᱚ 10,000, ᱚᱠᱚᱭ ᱫᱚ 9,000, ᱚᱠᱚᱭ ᱫᱚ 20,000᱾ ᱢᱟᱱᱮ ᱱᱤᱭᱟᱹ ᱫᱟᱭ ᱚᱠᱚᱭ ᱦᱟᱛᱟᱣ ᱛᱟᱵᱚᱱᱟᱭ, ᱚᱠᱚᱭ ᱴᱷᱮᱱ ᱱᱤᱭᱟᱹ ᱠᱩᱠᱞᱤ ᱵᱚᱱ ᱫᱚᱦᱚᱭᱟᱵᱚᱱ? ᱟᱨ ᱱᱚᱰᱮ ᱡᱟᱦᱟᱸ ᱞᱟᱹᱭ ᱠᱮᱫᱟᱭ, ᱡᱟᱦᱟᱸ ᱥᱤᱞᱮᱵᱟᱥ ᱱᱚᱰᱮ ᱞᱮᱠᱟ ᱠᱟᱛᱮ ᱦᱮᱡ ᱠᱟᱱᱟ, ᱯᱷᱳᱨᱛᱷ ᱥᱮᱢᱤᱥᱴᱟᱨ ᱡᱟᱦᱟᱸ ᱫᱤᱥᱚᱜ ᱠᱟᱱᱟ ᱥᱟᱢᱟᱝ ᱨᱮ, ᱥᱟᱱᱛᱟᱞᱤ ᱛᱮ ᱞᱟᱹᱭ ᱫᱟᱵᱚᱱ, ᱱᱚᱣᱟ ᱫᱚ ᱥᱟᱱᱛᱟᱞᱤ ᱢᱤᱰᱤᱭᱟᱢ ᱠᱟᱱᱟ, ᱥᱟᱱᱛᱟᱞᱤ ᱥᱮ ᱚᱞᱪᱤᱠᱤ ᱛᱮ ᱚᱞᱚᱜ ᱯᱟᱲᱦᱟᱜ, ᱚᱛᱷᱚᱪᱚ ᱚᱞᱪᱤᱠᱤ ᱨᱮᱱᱟᱜ ᱥᱤᱞᱮᱵᱟᱥ ᱵᱟᱝ ᱧᱟᱢᱚᱜ ᱠᱟᱱᱟ᱾ ᱱᱚᱰᱮ ᱟᱹᱰᱤ ᱦᱟᱦᱟᱲᱟ ᱠᱟᱛᱷᱟ᱾ ᱟᱵᱚᱨᱮᱱ ᱡᱟᱦᱟᱸᱭ ᱱᱩᱠᱩ ᱜᱚᱢᱠᱮ ᱠᱚ ᱢᱮᱱᱟᱜ ᱠᱚᱣᱟ, ᱱᱩᱠᱩ ᱟᱜᱟᱢᱤ ᱫᱤᱱ ᱨᱮ ᱚᱠᱟ ᱞᱮᱠᱟ ᱠᱟᱹᱢᱤ ᱠᱚ ᱦᱟᱛᱟᱣ ᱮᱫᱟ, ᱱᱤᱭᱟᱹ ᱦᱚᱸ ᱛᱟᱺᱜᱤ ᱛᱟᱲᱟᱜ ᱥᱟᱱᱛᱟᱞᱤ ᱴᱩᱰᱮ ᱛᱟᱦᱮᱱᱟᱭ᱾ ᱟᱹᱰᱤ ᱟᱹᱰᱤ ᱥᱟᱨᱦᱟᱣ ᱱᱚᱰᱮ ᱡᱟᱦᱟᱸᱭ ᱠᱚ ᱜᱚᱢᱠᱮ ᱠᱚᱯᱮ ᱦᱮᱡ ᱟᱠᱟᱱ ᱛᱟᱵᱚᱱᱟ᱾ ᱟᱨ ᱢᱩᱪᱟᱹᱫ ᱨᱮ ᱥᱟᱱᱛᱟᱞᱤ ᱴᱩᱰᱮ ᱡᱚᱦᱟᱨ ᱜᱮ᱾ ᱱᱤᱭᱟᱹ ᱠᱩᱠᱞᱤ ᱛᱟᱦᱮᱱᱟ ᱠᱷᱟᱡ ᱟᱜᱟᱢᱤ ᱫᱤᱱ ᱩᱱᱠᱩ ᱥᱚᱜᱚᱲᱮ ᱠᱷᱚᱡ᱾ ᱴᱷᱤᱠ᱾